ᱛᱤᱧ ᱦᱟᱹᱥᱩᱜᱼᱟ᱾ ᱟᱲᱟᱜ ᱛᱤᱧ ᱦᱟᱹᱥᱩᱜᱼᱟ᱾ ᱥᱟᱭᱟᱢ ᱟᱲᱟᱜ ᱛᱤᱧ ᱦᱟᱹᱥᱩᱜᱼᱟ᱾ ᱵᱚᱦᱚᱜ ᱟᱲᱟᱜ ᱠᱟᱛᱮᱧ ᱦᱟᱹᱥᱩᱜᱼᱟ᱾ ᱥᱟᱭᱟᱢ ᱪᱤᱠᱟᱹ ᱟᱠᱟᱫ ᱛᱤᱧᱟ? ᱥᱟᱭᱟᱢ ᱪᱤᱠᱟᱹ? ᱵᱚᱦᱚᱜ ᱟᱲᱟᱜ ᱛᱤᱧ ᱦᱟᱹᱥᱩᱜᱼᱟ᱾ ᱥᱟᱭᱟᱢ ᱪᱤᱠᱟᱹ ᱟᱠᱟᱫ ᱛᱤᱧᱟ? ᱪᱤᱠᱟᱹ ᱟᱠᱟᱫ ᱛᱤᱧᱟ? ᱵᱚᱦᱚᱜ ᱟᱲᱟᱜ ᱛᱤᱧ ᱦᱟᱹᱥᱩᱜᱼᱟ᱾ ᱥᱟᱭᱟᱢ ᱪᱤᱠᱟᱹ ᱟᱠᱟᱫ ᱛᱤᱧᱟ? ᱞᱟᱡ ᱱᱟ ᱵᱤᱱ ᱥᱟᱭᱟᱢ ᱪᱤᱠᱟᱹ ᱟᱠᱟᱫ ᱛᱤᱧᱟ? ᱟᱢ ᱫᱚ ᱚᱯᱚᱢᱟᱱ ᱪᱟᱵᱟ ᱠᱤᱫᱤᱧᱟ᱾ ᱵᱚᱦᱚᱜ ᱟᱲᱟᱜ ᱠᱟᱛᱮᱧ ᱟᱢ ᱫᱚ ᱵᱚᱦᱚᱜ ᱟᱲᱟᱜ ᱟᱢ ᱫᱚ ᱥᱟᱭᱟ ᱜᱮ ᱵᱟᱝ ᱟᱲᱟᱜ ᱪᱮᱫᱟᱜ ᱫᱚᱢ ᱚᱱᱠᱟ ᱠᱤᱫᱤᱧᱟ? ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱤᱧ ᱫᱚ ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱤᱧ ᱫᱚ ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱠᱤᱨᱤᱧᱟᱹᱧ ᱢᱮ᱾ ᱠᱤᱨᱤᱧ ᱦᱟᱞᱟ ᱠᱟᱛᱤᱧ᱾ ᱠᱤᱨᱤᱧ ᱦᱟᱞᱟ ᱠᱟᱛᱤᱧ᱾ ᱟᱢᱮᱢ ᱠᱤᱨᱤᱧ ᱠᱟᱫᱤᱧᱟ ᱥᱮ? ᱥᱟᱭᱟ ᱫᱚ ᱟᱢᱮᱢ ᱠᱤᱨᱤᱧ ᱠᱟᱫᱤᱧᱟ? ᱟᱢ ᱥᱟᱭᱟ ᱚᱲᱟᱜ ᱟᱹᱰᱤ ᱠᱚᱢᱟ ᱥᱟᱱᱟᱢ ᱥᱟᱭᱟ᱾ ᱪᱮᱫᱟᱜ ᱮᱢ ᱚᱱᱠᱟ ᱠᱮᱫ ᱛᱤᱧᱟ? ᱪᱮᱫ ᱦᱚᱸ ᱵᱟᱞᱟᱝ ᱟᱲᱟᱜ ᱠᱟᱱᱟ᱾ ᱪᱮᱫ ᱦᱚᱸ ᱵᱟᱞᱟᱝ ᱟᱲᱟᱜ ᱢᱟ, ᱜᱤᱫᱽᱨᱟᱹ ᱠᱚ ᱨᱟᱜ ᱠᱟᱱᱟ, ᱟᱡ ᱪᱤᱠᱟᱹᱜ ᱠᱟᱱᱟ ᱵᱮᱱ? ᱥᱟᱭᱟ, ᱥᱟᱭᱟ ᱵᱚᱱ ᱢᱮ᱾ ᱦᱟᱹᱱᱤ ᱜᱤᱫᱽᱨᱟᱹ ᱠᱚ ᱨᱟᱜ ᱮᱫ ᱠᱟᱱ ᱛᱟᱵᱮᱱᱟ᱾ ᱤᱥ᱾ ᱜᱤᱫᱽᱨᱟᱹ ᱠᱚ ᱨᱟᱜ ᱠᱟᱱᱟ᱾ ᱪᱮᱫ ᱞᱟᱹᱜᱤᱫ ᱟᱲᱟᱜ ᱠᱟᱭᱟ? ᱪᱮᱫ ᱞᱟᱹᱜᱤᱫ ᱟᱲᱟᱜ ᱠᱟᱭᱟ? ᱪᱮᱫ ᱞᱟᱹᱜᱤᱫ ᱟᱲᱟᱜ ᱠᱟᱭᱟ? ᱪᱮᱫᱟᱜ, ᱪᱮᱫᱟᱜ ᱵᱟᱹᱦᱩ ᱟᱵᱮᱱ? ᱫᱩᱨᱮ ᱫᱩᱨᱮ, ᱪᱮᱫ ᱮ ᱪᱮᱠᱟᱭᱮᱫᱟ? ᱢᱮᱛᱟᱧ ᱮᱨᱟ, ᱟᱢ ᱫᱚ ᱵᱚᱞᱮ ᱱᱤᱛ ᱦᱚᱸ ᱵᱟᱢ ᱥᱟᱹᱛᱚᱜ ᱠᱟᱱᱟ? ᱦᱮᱸ? ᱟᱨᱮ, ᱟᱨᱮ, ᱥᱟᱱᱟᱢ ᱦᱚᱲ ᱠᱷᱮᱛ ᱛᱮᱠᱚ ᱯᱷᱮᱰ ᱪᱟᱵᱟᱭᱮᱱᱟ ᱦᱩᱲᱩ ᱜᱮᱫ, ᱟᱨ ᱤᱧ ᱦᱚᱸ ᱮᱱᱟᱝ ᱨᱤᱧ ᱯᱷᱮᱰ ᱟᱠᱟᱱᱟ᱾ ᱢᱤᱫᱴᱮᱡ ᱠᱷᱮᱛ ᱨᱮᱱᱟᱜ ᱦᱩᱲᱩᱧ ᱜᱮᱫ ᱪᱟᱵᱟ ᱠᱮᱫᱟ, ᱟᱨ ᱱᱩᱭ ᱫᱚ ᱪᱮᱫ ᱮ ᱪᱮᱠᱟᱭᱮᱫᱟᱭ? ᱦᱟᱯᱮ ᱥᱮᱧ ᱪᱟᱞᱟᱜᱼᱟ ᱚᱲᱟᱜ ᱛᱮ, ᱟᱨᱤᱧ ᱧᱮᱞᱮᱭᱟ ᱪᱮᱫ ᱮ ᱪᱮᱠᱟᱭᱮᱫᱟ᱾ ᱟᱹᱰᱤ ᱟᱸᱴᱤᱧ ᱮᱫᱽᱨᱮᱜ ᱠᱟᱱᱟ᱾ ᱤᱧ ᱢᱚᱛᱚ ᱜᱮ ᱵᱚᱞᱮᱧ ᱠᱟᱹᱢᱤᱭᱟ ᱥᱮ ᱪᱮᱫ? ᱤᱧ ᱢᱚᱛᱚ ᱜᱤᱧ ᱡᱚᱢᱟ ᱱᱟᱦᱟᱜ ᱥᱮ ᱪᱮᱫ? ᱦᱮᱸ? ᱪᱮᱫ ᱦᱚᱸ ᱪᱮᱫ ᱵᱟᱠᱚ ᱢᱮᱛᱟᱭᱟ ᱩᱱᱤ ᱫᱚ᱾ ᱪᱤᱞᱤ ᱠᱷᱟᱡ ᱪᱤᱞᱤ᱾ ᱦᱟᱯᱮᱧ ᱪᱟᱞᱟᱣ ᱞᱮᱱ ᱜᱮ᱾ ᱧᱮᱞ ᱞᱮᱜᱤᱧ ᱪᱮᱫ ᱮ ᱪᱮᱠᱟᱭᱮᱫᱟᱭ ᱵᱷᱟᱞᱟ᱾ ᱠᱚᱢ ᱫᱚ ᱵᱟᱹᱧ ᱨᱟᱸᱜᱟᱜ ᱠᱟᱱᱟ, ᱠᱚᱢ ᱫᱚ ᱵᱟᱹᱧ ᱮᱫᱽᱨᱮᱜ ᱠᱟᱱᱟ᱾ ᱫᱩᱨᱮ, ᱫᱩᱨᱮ, ᱫᱩᱨᱮ᱾ ᱤᱧ ᱢᱚᱛᱚ ᱜᱮᱠᱚ ᱠᱚᱭᱚᱜ ᱠᱟᱹᱧᱟ, ᱤᱧ ᱢᱚᱛᱚ ᱜᱮ ᱵᱚᱞᱮ᱾ ᱤᱧ ᱢᱚᱛᱚ ᱜᱮ ᱱᱟᱦᱟᱜ ᱤᱧ ᱡᱚᱢᱟ᱾ ᱦᱮᱸ? ᱩᱱ ᱜᱷᱟᱹᱲᱤᱡ ᱫᱚ ᱮᱠᱫᱚᱢ ᱚᱲᱟᱜ ᱠᱷᱚᱡ ᱵᱟᱭ ᱩᱰᱩᱝᱚᱜᱼᱟ, ᱚᱲᱟᱜ ᱠᱷᱚᱡ ᱵᱟᱭ ᱩᱰᱩᱝᱚᱜᱼᱟ᱾ ᱥᱟᱱᱟᱢ ᱦᱚᱲ ᱮᱠᱫᱚᱢ ᱠᱚ ᱩᱰᱩᱝ ᱪᱟᱵᱟᱭᱮᱱᱟ, ᱠᱷᱮᱛ ᱛᱮᱠᱚ ᱯᱷᱮᱰ ᱪᱟᱵᱟᱭᱮᱱᱟ᱾ ᱱᱩᱭ ᱫᱚ ᱪᱮᱫ ᱮ ᱥᱟᱞᱟᱭᱮᱫᱟ ᱚᱲᱟᱜ ᱨᱮᱫᱚ? ᱪᱮᱫ ᱮ ᱥᱟᱞᱟᱭᱮᱫᱟ? ᱪᱮᱫ ᱮ ᱪᱮᱠᱟᱭᱮᱫᱟ? ᱠᱚᱴᱷᱤᱱ ᱠᱟᱹᱢᱤ ᱫᱚ ᱵᱟᱝ ᱥᱟᱱᱟᱭᱮᱫ ᱢᱮ? ᱠᱚᱴᱷᱤᱱ ᱜᱚᱜᱚ ᱦᱚᱲ ᱠᱟᱱᱟᱭᱮᱢ, ᱦᱮᱸ? ᱱᱩᱭ ᱫᱚ ᱜᱚᱴᱟ ᱤᱭᱟᱹ, ᱱᱩᱭ ᱫᱚ ᱚᱱᱠᱟᱱ ᱜᱮᱭᱟᱭ᱾ ᱠᱟᱹᱢᱤ ᱫᱤᱱ ᱡᱚᱠᱷᱟᱡ ᱦᱚᱸ ᱚᱱᱠᱟ ᱜᱮ ᱟᱨ ᱱᱤᱛ ᱦᱚᱸ ᱚᱱᱠᱟ ᱜᱮ᱾ ᱠᱚᱴᱷᱤᱱ ᱟᱢ ᱫᱚᱢ ᱠᱟᱹᱢᱤ ᱫᱚ ᱵᱟᱝ ᱥᱟᱱᱟ ᱢᱮ᱾ ᱜᱚᱜᱚ ᱦᱚᱲ ᱠᱟᱱᱟ ᱥᱮᱢ ᱪᱤᱞᱤ ᱠᱟᱱᱟ? ᱦᱮᱸ? ᱜᱚᱜᱚ ᱦᱚᱲ ᱡᱚᱱᱚᱢ ᱫᱚᱠᱚ ᱠᱟᱹᱢᱤᱭᱟ, ᱠᱟᱹᱢᱤᱭᱟᱠᱚ᱾ ᱦᱮᱸ? ᱛᱤ ᱡᱟᱸᱜᱟ ᱚᱣᱟᱜ ᱞᱟᱲᱟᱣ ᱦᱩᱭᱩᱜᱼᱟ᱾ ᱠᱚᱴᱷᱤᱱ ᱵᱟᱝ ᱞᱟᱲᱟᱜ ᱥᱟᱱᱟᱭᱮᱫ ᱢᱮᱭᱟ ᱟᱢ ᱫᱚ? ᱟᱨᱮ, ᱟᱨᱮ, ᱪᱮᱫ ᱞᱮᱠᱟᱱ ᱜᱚᱜᱚ ᱦᱚᱲ ᱠᱟᱱᱟᱭᱟ? ᱟᱨ ᱡᱚᱢ ᱫᱚ ᱪᱤᱠᱟᱹᱛᱮᱢ ᱫᱟᱲᱮᱭᱟᱜᱼᱟ? ᱡᱚᱢ? ᱦᱮᱸ? ᱡᱚᱢ ᱦᱚᱸ ᱢᱮᱱ ᱢᱮ, ᱵᱟᱹᱧ ᱡᱚᱢᱟ, ᱛᱚᱵᱮ ᱛᱚᱧ ᱢᱮᱛᱟᱢᱟ᱾ ᱢᱟ ᱥᱮ ᱮᱱᱠᱟᱛᱮ ᱜᱤᱛᱤᱡ ᱫᱩᱲᱩᱵ ᱠᱚᱜ ᱢᱮ, ᱧᱮᱞ ᱢᱮᱭᱟ ᱵᱷᱟᱞᱟ᱾ ᱦᱮᱸ? ᱡᱚᱢ ᱦᱚᱸ ᱟᱞᱚᱢ ᱡᱚᱢᱟ᱾ ᱦᱮᱸ? ᱤᱧ ᱢᱚᱛᱚ, ᱤᱧ ᱢᱚᱛᱚ ᱜᱮ ᱠᱚᱭᱚᱜ ᱠᱟᱹᱧᱟ, ᱤᱧ ᱢᱚᱛᱚ ᱜᱮ᱾ ᱟᱫᱚ ᱚᱠᱚᱭ ᱵᱟᱭ ᱮᱫᱨᱮᱜᱼᱟ? ᱚᱠᱚᱭ ᱵᱟᱭ ᱮᱫᱨᱮᱜᱼᱟ? ᱦᱮᱸ? ᱦᱟᱯᱮᱧ ᱵᱟᱛᱨᱟᱣ ᱤᱫᱤ ᱠᱟᱱᱟ᱾ ᱪᱮᱫ ᱮ ᱪᱮᱠᱟᱭᱮᱫᱟ? ᱢᱟᱥᱮ, ᱢᱟᱥᱮ᱾ ᱟᱨᱮ, ᱟᱨᱮ᱾ ᱱᱚᱜᱼᱚᱭ ᱰᱷᱮᱨᱮ ᱰᱷᱮᱨᱮ ᱢᱮᱱᱟᱜ ᱛᱟᱞᱮᱭᱟ᱾ ᱰᱷᱮᱨᱮ ᱰᱷᱮᱨᱮ ᱢᱮᱱᱟᱜ ᱛᱟᱞᱮᱭᱟ᱾ ᱢᱟᱥᱮ᱾ ᱦᱟᱱᱮ ᱜᱩᱨᱤᱡ, ᱦᱟᱱᱮ ᱠᱟᱴᱣᱟᱨ᱾ ᱡᱚᱜ ᱦᱚᱸ ᱵᱟᱭ ᱡᱚᱜ ᱠᱟᱫᱟ ᱱᱤᱝᱠᱟ ᱛᱮ᱾ ᱚᱲᱟᱜ ᱨᱮᱭᱟᱜ ᱦᱚᱸ ᱵᱟᱭ ᱠᱟᱹᱢᱤ ᱵᱷᱮᱡ ᱫᱟ᱾ ᱵᱟᱝ ᱫᱚ ᱦᱩᱲᱩ ᱜᱮᱫ ᱦᱚᱸᱭ ᱪᱟᱞᱟᱜᱼᱟ, ᱵᱟᱝ ᱫᱚ ᱪᱮᱫ ᱦᱚᱸ ᱵᱟᱭ ᱪᱤᱠᱟᱹᱭᱟ᱾ ᱪᱮᱫ ᱪᱤᱠᱟᱹᱭᱮᱫᱟ ᱚᱲᱟᱜ ᱨᱮ ᱪᱮᱫ ᱵᱟᱝ? ᱤᱧ ᱢᱟ ᱮᱱᱟᱱ ᱨᱮ ᱦᱩᱲᱩ ᱜᱮᱫ ᱤᱧ ᱥᱮᱱ ᱞᱮᱱ, ᱢᱤᱫᱴᱮᱡ ᱠᱷᱮᱛ ᱨᱮᱱᱟᱜ ᱤᱧ ᱜᱮᱫ ᱪᱟᱵᱟ ᱠᱮᱫᱟ᱾ ᱦᱟᱨᱮ ᱦᱟᱨᱮ ᱟᱨ ᱱᱚᱜᱼᱚᱭ ᱮᱠᱫᱚᱢ ᱟᱹᱰᱤ ᱢᱟᱨᱟᱝ ᱵᱮᱞᱟᱭᱮᱱᱟ, ᱟᱨ ᱮᱠᱫᱚᱢ ᱫᱟᱜ ᱦᱚᱸ ᱛᱮᱛᱟᱝ ᱫᱤᱧ ᱠᱟᱱᱟ, ᱫᱟᱠᱟ ᱦᱚᱸ ᱨᱮᱸᱜᱮᱡ ᱫᱤᱧ ᱠᱟᱱᱟ, ᱪᱮᱫ ᱦᱚᱸ ᱵᱟᱭ ᱤᱫᱤᱭᱟᱫᱤᱧᱟ, ᱫᱟᱜ ᱦᱚᱸ ᱵᱟᱭ ᱤᱫᱤᱭᱟᱫᱤᱧᱟ, ᱫᱟᱠᱟ ᱦᱚᱸ ᱵᱟᱭ ᱤᱫᱤᱭᱟᱫᱤᱧᱟ᱾ ᱱᱩᱭ ᱫᱚ ᱪᱮᱫ ᱞᱮᱠᱟᱱ ᱜᱚᱜᱚ ᱦᱚᱲᱮ ᱦᱩᱭᱮᱱ ᱛᱟᱞᱮᱭᱟ? ᱵᱟᱵᱟ ᱨᱮ ᱵᱟᱵᱟ, ᱠᱚᱢ ᱥᱮ ᱠᱚᱢ ᱤᱱᱟᱹ ᱫᱚ ᱤᱫᱤᱭᱟᱹᱧ ᱢᱮ ᱮᱱᱛᱮ᱾ ᱦᱮᱸ? ᱦᱟᱨᱮ ᱦᱟᱨᱮ, ᱪᱮᱫ ᱪᱤᱠᱟᱹᱭᱮᱫᱟ ᱪᱮᱫ ᱵᱟᱝ? ᱢᱟᱥᱮ, ᱱᱤᱛᱚᱜ ᱱᱚᱣᱟ ᱡᱚᱜ ᱜᱤᱰᱤ ᱦᱩᱭᱩᱜ ᱛᱤᱧᱟ ᱤᱧ, ᱛᱚᱵᱮ ᱛᱚ ᱟᱨᱦᱚᱸᱧ ᱪᱟᱞᱟᱜ ᱠᱟᱱᱟ᱾ ᱦᱮᱸ? ᱪᱮᱫ ᱮ ᱪᱤᱠᱟᱹᱭᱮᱫᱟ ᱵᱟᱞᱟ? ᱦᱟᱯᱮ ᱪᱟᱞᱟᱣ ᱞᱮᱱ ᱜᱮ᱾ ᱠᱚᱢ ᱫᱚ, ᱠᱚᱢ ᱫᱚ ᱵᱟᱹᱧ ᱮᱫᱨᱮᱜ ᱠᱟᱱᱟ ᱤᱧ᱾ ᱱᱚᱝᱠᱟᱭ ᱨᱟᱪᱟᱜ ᱜᱮᱭᱟ ᱵᱟᱝ, ᱚᱠᱟ ᱞᱮᱠᱟ ᱪᱚᱧ ᱨᱟᱪᱟᱜ ᱜᱮᱭᱟ ᱱᱟᱦᱟᱜ᱾ ᱵᱟᱹᱧ ᱫᱟᱲᱮᱭᱟᱜ ᱨᱮᱦᱚᱸ ᱮᱜᱮᱨ ᱠᱟᱭ ᱞᱟᱹᱜᱤᱫ, ᱫᱟᱞ ᱠᱟᱭ ᱞᱟᱹᱜᱤᱫ, ᱨᱟᱪᱟᱜ ᱠᱟᱭ ᱞᱟᱹᱜᱤᱫ ᱤᱧ ᱟᱭᱳ ᱫᱚ᱾ ᱟᱹᱰᱤ ᱩᱛᱟᱹᱨᱤᱧ ᱧᱮᱞᱮ ᱠᱟᱱᱟ᱾ ᱛᱮᱧ ᱪᱟᱞᱟᱣ ᱞᱮᱱ᱾ ᱦᱟᱯᱮ ᱧᱮᱞ ᱠᱟᱜ ᱞᱮᱜᱮ ᱥᱮ ᱛᱤᱦᱤᱧ ᱫᱚ᱾ ᱱᱚᱣᱟ ᱢᱟ ᱮᱠᱫᱚᱢ ᱱᱤᱫ ᱱᱤᱫ ᱜᱮᱠᱚ ᱟᱲᱟᱜ ᱠᱟᱜ᱾ ᱦᱟᱯᱮ ᱥᱮᱧ ᱧᱮᱞ ᱠᱟᱜ ᱞᱮᱜᱮ᱾ ᱟᱹᱰᱤ ᱢᱚᱡᱽ ᱮᱠᱫᱚᱢ, ᱛᱤᱱᱟᱹᱜ ᱢᱚᱡᱽ, ᱟᱹᱰᱤ ᱢᱚᱡᱽ ᱠᱚ ᱵᱮᱱᱟᱣ ᱟᱠᱟᱫ ᱱᱚᱣᱟ ᱵᱷᱤᱰᱤᱭᱳ ᱢᱟ ᱱᱚᱜᱼᱚᱭ ᱢᱚᱡᱽ ᱜᱮ᱾ ᱟᱨ ᱡᱮᱴᱟ ᱨᱤᱧ ᱫᱩᱲᱩᱵ ᱠᱟᱱᱟ, ᱡᱮᱴᱟ ᱵᱷᱤᱡᱟᱹᱣᱟᱹᱧ ᱠᱟᱱᱟ, ᱟᱨ ᱮᱠᱫᱚᱢ ᱟᱹᱰᱤ ᱢᱚᱡᱽ ᱜᱤᱧ ᱟᱹᱭᱠᱟᱹᱣ ᱫᱟᱹᱧ᱾ ᱦᱟᱯᱳᱭ ᱛᱚ ᱧᱮᱞ ᱠᱟᱜ ᱞᱮᱜᱮ ᱢᱳᱵᱟᱭᱤᱞ᱾ ᱪᱟᱞᱟᱣ ᱟᱠᱟᱱ ᱠᱷᱟᱡ ᱜᱮᱫ ᱦᱟᱛᱟᱲ ᱪᱚᱝ ᱜᱮ ᱩᱱᱤ ᱫᱚ᱾ ᱤᱧ ᱫᱚᱧ ᱧᱮᱞ ᱠᱟᱜ ᱞᱮᱜᱮ᱾ ᱛᱤᱱᱟᱹᱜ ᱢᱚᱡᱽ ᱢᱟᱥᱮ, ᱮᱠᱫᱚᱢ ᱱᱟᱣᱟ ᱱᱟᱣᱟ ᱵᱷᱤᱰᱤᱭᱳ ᱠᱚ ᱟᱲᱟᱜ ᱠᱟᱫᱟ ᱮᱠᱫᱚᱢ᱾ ᱱᱚᱜᱼᱚᱭ ᱱᱚᱣᱟ ᱢᱚᱡᱽ ᱜᱮ ᱟᱨᱦᱚᱸ᱾ ᱛᱤᱱᱟᱹᱜ ᱢᱚᱡᱽ᱾ ᱮᱠᱫᱚᱢ ᱛᱤᱱᱟᱹᱜ ᱢᱚᱡᱽ ᱠᱚ ᱟᱲᱟᱜ ᱠᱟᱫᱟ ᱵᱷᱤᱰᱤᱭᱳ, ᱮᱠᱫᱚᱢ ᱛᱤᱱᱟᱹᱜ ᱢᱚᱡᱽ᱾ ᱧᱮᱞ ᱛᱮᱦᱚᱸ ᱵᱟᱹᱧ ᱢᱚᱠᱚᱧᱚᱜ ᱠᱟᱱᱟ᱾ ᱟᱪᱪᱷᱟ, ᱱᱚᱣᱟ ᱧᱮᱞ ᱨᱮᱜᱤᱧ ᱞᱚᱵᱫᱷᱟᱣ ᱟᱠᱟᱱ᱾ ᱧᱟᱛᱟᱧ ᱮᱨᱟ ᱫᱚ ᱱᱟᱦᱟᱜ ᱛᱤᱱᱟᱹᱜ ᱪᱚ ᱱᱟᱦᱟᱜ ᱨᱟᱸᱜᱟᱜ ᱠᱟᱱᱟ, ᱢᱮᱱᱟᱭ ᱱᱟᱦᱟᱜ ᱱᱩᱭ ᱫᱚ ᱢᱳᱵᱟᱭᱤᱞ ᱜᱮ, ᱢᱳᱵᱟᱭᱤᱞ ᱜᱮ ᱠᱷᱟᱹᱞᱤ ᱧᱮᱞᱟ᱾ ᱦᱟᱯᱳᱭ ᱛᱚ, ᱤᱧ ᱫᱚ ᱢᱳᱵᱟᱭᱤᱞ ᱜᱤᱧ ᱧᱮᱞ ᱠᱟᱜ ᱞᱮᱜᱮ᱾ ᱠᱟᱹᱢᱤ ᱟᱛᱟᱨ ᱜᱮ ᱩᱱᱤ ᱫᱚ, ᱤᱧ ᱫᱚ ᱱᱟᱦᱟᱜ ᱤᱧ ᱠᱟᱹᱢᱤᱭᱟ᱾ ᱩᱱᱤ ᱫᱚ ᱤᱠᱟᱹ ᱦᱟᱛᱟᱲᱟᱭ, ᱠᱟᱹᱢᱤ ᱦᱟᱛᱟᱲ ᱪᱚᱭ, ᱠᱟᱹᱢᱤ ᱢᱟ ᱪᱟᱞᱟᱜ ᱠᱟᱱ ᱜᱮ ᱪᱮᱫ ᱟᱫᱚ᱾ ᱤᱧ ᱫᱚ ᱢᱳᱵᱟᱭᱤᱞ ᱤᱧ ᱧᱮᱞ ᱠᱟᱜ ᱞᱮᱜᱮ ᱦᱟᱯᱳᱭ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱠᱩᱲᱢᱤ ᱟᱹᱭ ᱢᱟᱹᱭ᱾ ᱦᱟᱭ ᱨᱮ, ᱦᱟᱭ ᱨᱮ, ᱦᱟᱭ ᱨᱮ᱾ ᱛᱤᱱᱟᱹᱜ ᱢᱚᱡᱽ, ᱛᱤᱱᱟᱹᱜ ᱢᱚᱡᱽ ᱵᱚᱞᱮ ᱠᱩᱨᱥᱤ ᱨᱮ ᱫᱩᱲᱩᱵ ᱠᱟᱛᱮ ᱯᱷᱤᱞᱢ ᱮ ᱧᱮᱧᱮᱞ ᱠᱟᱱᱟ᱾ ᱢᱳᱵᱟᱭᱤᱞ ᱨᱮ ᱧᱮᱧᱮᱞ ᱠᱟᱱᱟ ᱯᱷᱤᱞᱢ᱾ ᱛᱤᱱᱟᱹᱜ ᱢᱚᱡᱽ᱾ ᱱᱮ ᱦᱚᱲ ᱫᱚ ᱠᱟᱹᱢᱤ ᱜᱚᱡᱚᱜ ᱢᱮ᱾ ᱚ, ᱚᱱᱟ ᱛᱮᱜᱮ ᱵᱟᱭ ᱪᱟᱞᱟᱜ ᱠᱟᱱᱟ᱾ ᱱᱩᱭ ᱫᱚ ᱧᱮᱞ ᱢᱟᱹᱞᱩᱢ ᱠᱟᱱᱟ ᱢᱳᱵᱟᱭᱤᱞ ᱨᱮ ᱯᱷᱤᱞᱢ, ᱵᱷᱤᱰᱤᱭᱳ ᱧᱮᱞ ᱢᱟᱹᱞᱩᱢ ᱠᱟᱱᱟᱭ᱾ ᱱᱮ ᱦᱚᱲ ᱫᱚ ᱠᱟᱹᱢᱤ ᱜᱚᱡᱚᱜ ᱢᱮ᱾ ᱚᱱᱟ ᱛᱮᱜᱮ ᱪᱮᱫ ᱦᱚᱸ ᱵᱟᱭ ᱫᱤᱥᱟᱹᱭᱮᱫᱟ᱾ ᱫᱟᱜ ᱫᱟᱠᱟ ᱦᱚᱸ ᱵᱟᱭ ᱤᱫᱤᱭᱟᱹᱧ ᱠᱟᱱᱟ ᱟᱨ ᱠᱟᱹᱢᱤ ᱦᱚᱸ ᱵᱟᱝ ᱥᱟᱱᱟᱭᱮᱫᱮ ᱠᱟᱱᱟ᱾ ᱦᱟᱯᱮ, ᱪᱟᱞᱟᱣ ᱦᱚᱪᱚᱣᱟ᱾ ᱵᱟᱹᱭ ᱵᱟᱹᱭ ᱛᱮᱧ ᱪᱟᱞᱟᱜ ᱠᱟᱱᱟ᱾ ᱚᱠᱟ ᱞᱮᱠᱟᱭ ᱤᱫᱤ ᱠᱟᱱᱟ᱾ ᱱᱩᱱᱟᱹᱜ ᱫᱚ ᱠᱚᱢ ᱫᱚ ᱵᱟᱹᱧ ᱮᱫᱨᱮᱜ ᱠᱟᱱᱟ ᱤᱧ ᱫᱚ᱾ ᱠᱚᱢ ᱫᱚ ᱵᱟᱹᱧ ᱮᱫᱨᱮᱜ ᱠᱟᱱᱟ᱾ ᱟᱹᱰᱤ ᱠᱟᱡᱟᱠ ᱤᱧ ᱨᱟᱸᱜᱟᱜ ᱠᱟᱱᱟ᱾ ᱟᱹᱰᱤ ᱢᱚᱡᱽ ᱤᱧ ᱧᱮᱞ ᱠᱮᱫᱟ᱾ ᱛᱤᱱᱟᱹᱜ ᱢᱚᱡᱽ ᱪᱷᱟᱨᱚ᱾ ᱟᱹᱰᱤ ᱟᱸᱴᱮ ᱞᱟᱸᱫᱟᱭᱮᱫ ᱠᱟᱱ ᱫᱚ᱾ ᱪᱮᱫ ᱞᱮᱠᱟᱱ ᱯᱷᱤᱞᱢᱮ ᱧᱮᱧᱮᱞ ᱠᱟᱱᱟ? ᱟᱹᱰᱤ ᱛᱮᱫ ᱨᱟᱹᱥᱠᱟᱹ ᱵᱚᱞᱮ ᱫᱩᱲᱩᱵ ᱠᱟᱛᱮ ᱧᱮᱞᱮᱫ ᱠᱟᱱᱮ ᱟᱨᱮ ᱞᱟᱸᱫᱟᱭᱮᱫ ᱠᱟᱱ᱾ ᱪᱮᱫ ᱞᱮᱠᱟᱱᱟᱜ ᱯᱷᱤᱞᱢ ᱵᱚᱞᱮ ᱧᱮᱧᱮᱞ ᱠᱟᱱᱟ? ᱯᱟᱹᱜᱽᱞᱤ ᱦᱚᱲ ᱞᱮᱠᱟ ᱞᱟᱸᱫᱟ ᱠᱟᱱ ᱫᱚ᱾ ᱟᱡ ᱮᱥᱠᱟᱨ ᱢᱮᱱᱟᱭᱟ ᱟᱨᱮ ᱞᱟᱸᱫᱟ ᱠᱟᱱᱟ᱾ ᱢᱟ, ᱪᱮᱫ ᱞᱮᱠᱟᱱᱟᱜ ᱯᱷᱤᱞᱢᱮ ᱧᱮᱞ ᱫᱟ? ᱟᱡ ᱢᱚᱛᱚ ᱨᱮᱦᱚᱸᱭ ᱞᱟᱸᱫᱟ ᱠᱟᱱᱟ᱾ ᱢᱟ, ᱯᱟᱹᱜᱽᱞᱤ ᱦᱚᱲ ᱞᱮᱠᱟ᱾ ᱪᱮᱫ ᱞᱮᱠᱟᱱᱟᱜ ᱮ ᱧᱮᱧᱮᱞ ᱠᱟᱱᱟ, ᱪᱮᱫ ᱞᱮᱠᱟᱱᱟᱜ ᱵᱟᱝ᱾ ᱦᱟᱯᱮ ᱥᱮᱧ ᱪᱟᱞᱟᱜᱼᱟ ᱟᱨᱤᱧ ᱧᱮᱞᱮᱭᱟ, ᱪᱮᱫ ᱞᱮᱠᱟᱱᱟᱜ ᱵᱷᱟᱞᱟᱭ ᱧᱮᱞ ᱫᱟ᱾ ᱠᱚᱢ ᱫᱚ ᱵᱟᱹᱧ ᱨᱟᱸᱜᱟᱣ ᱠᱟᱱᱟ᱾ ᱱᱮ ᱦᱚᱲ ᱫᱚ ᱠᱟᱹᱢᱤ ᱜᱚᱡᱚᱜ ᱢᱮ, ᱩᱱᱤ ᱫᱚ ᱮᱰᱷᱮ ᱠᱟᱛᱮ ᱠᱩᱨᱥᱤ ᱨᱮ ᱫᱩᱲᱩᱵ ᱠᱟᱛᱮ ᱟᱹᱰᱤ ᱢᱚᱡᱽ ᱵᱚᱞᱮ ᱢᱳᱵᱟᱭᱤᱞ ᱮ ᱧᱮᱧᱮᱞ ᱠᱟᱱᱟ᱾ ᱦᱟᱯᱮᱧ ᱪᱟᱞᱟᱜ᱾ ᱛᱤᱱᱟᱹᱜ ᱢᱚᱡᱽ᱾ ᱧᱮᱞ ᱢᱟᱹᱞᱩᱢ ᱪᱟᱵᱟ ᱠᱟᱹᱱᱟᱹᱧ᱾ ᱪᱮᱫ ᱮᱢ ᱞᱟᱸᱫᱟ ᱠᱟᱱᱟ? ᱪᱮᱠᱟ ᱞᱟᱹᱜᱤᱫ ᱠᱚᱴᱷᱟ ᱧᱩᱨᱩ ᱠᱤᱫᱤᱧᱟ ᱢᱟᱹᱪᱤ ᱠᱷᱚᱡ ᱫᱚ? ᱟᱢ ᱫᱚ ᱫᱤ, ᱦᱟᱸ? ᱪᱮᱫ ᱞᱟᱹᱜᱤᱫ? ᱪᱮᱫ ᱞᱟᱹᱜᱤᱫ ᱯᱚᱴᱟ ᱧᱩᱨᱩ ᱠᱤᱫᱤᱧᱟ? ᱵᱚᱛᱚᱨ ᱦᱚᱪᱚ ᱠᱤᱫᱤᱧᱟᱭ᱾ ᱦᱟᱸ? ᱵᱩᱡᱷᱟᱹᱣ ᱢᱮ᱾ ᱢᱟᱥᱮ᱾ ᱵᱩᱡᱷᱟᱹᱣ ᱢᱮ᱾ ᱟᱢ ᱫᱚ ᱵᱟᱢ ᱞᱟᱡᱟᱣ ᱦᱚᱪᱚᱭᱤᱧᱟ? ᱵᱩᱡᱷᱟᱹᱣ ᱢᱮ, ᱪᱮᱫᱟᱜ ᱤᱧ ᱱᱚᱝᱠᱟ ᱠᱮᱫ ᱢᱮᱭᱟ? ᱪᱮᱫ ᱞᱟᱹᱜᱤᱫ? ᱪᱮᱫ ᱞᱟᱹᱜᱤᱫ ᱠᱚᱴᱟ ᱧᱩᱨᱩ ᱠᱮᱫᱤᱧᱟ ᱤᱧ ᱫᱚ? ᱟᱹᱰᱤ ᱢᱚᱡᱽ ᱵᱚᱞᱮ ᱫᱩᱲᱩᱵ ᱠᱟᱱᱟ ᱢᱚᱡᱽ ᱜᱮ, ᱢᱳᱵᱟᱭᱤᱞ ᱤᱧ ᱧᱮᱧᱮᱞ ᱠᱟᱱ ᱛᱟᱦᱮᱱᱟ᱾ ᱟᱹᱰᱤ ᱢᱚᱡᱽ ᱵᱚᱞᱮ ᱱᱚᱰᱮᱢ ᱫᱩᱲᱩᱵ ᱟᱠᱟᱱ, ᱢᱳᱵᱟᱭᱤᱞ ᱮᱢ ᱧᱮᱧᱮᱞ ᱠᱟᱱ᱾ ᱛᱚᱵᱮ ᱪᱮᱫ ᱫᱚ ᱵᱟᱹᱧ ᱪᱮᱠᱟᱭᱟ? ᱠᱷᱮᱛ ᱛᱮᱫᱚ ᱵᱟᱢ ᱥᱮᱱ ᱫᱟᱲᱮᱭᱟᱜ ᱠᱟᱱᱟ, ᱠᱷᱮᱛ ᱛᱮ? ᱠᱷᱮᱛ ᱛᱮ ᱪᱟᱞᱟᱜ ᱫᱚᱢ ᱪᱮᱠᱟᱭᱮᱱᱟ? ᱦᱮᱸ? ᱠᱷᱮᱛ ᱛᱮ ᱪᱟᱞᱟᱜ ᱟᱨ ᱵᱟᱹᱧ ᱪᱟᱞᱟᱜ, ᱟᱢ ᱫᱚ ᱪᱮᱫ? ᱟᱢ ᱠᱷᱟᱹᱴᱩᱣᱟᱹᱭ ᱢᱮ, ᱟᱢ ᱫᱚ ᱵᱟᱢ ᱠᱷᱟᱹᱴᱩᱣᱟᱹ ᱫᱟᱲᱮᱭᱟᱜ ᱠᱟᱱᱟ᱾ ᱚ, ᱤᱧ ᱫᱚ ᱪᱮᱫ? ᱩᱱ ᱡᱚᱠᱷᱟᱜ ᱦᱚᱸ ᱵᱟᱢ ᱢᱮᱛᱟᱹᱧᱟ, ᱟᱢ ᱜᱮ ᱡᱚᱢ ᱢᱮ᱾ ᱦᱮᱸ? ᱡᱚᱢ ᱡᱚᱠᱷᱟᱜ ᱫᱚ ᱵᱟᱹᱧ ᱢᱮᱛᱟᱢᱟ, ᱠᱟᱹᱢᱤ ᱡᱚᱠᱷᱟᱜ ᱫᱚᱧ ᱢᱮᱛᱟᱢ ᱜᱮᱭᱟ᱾ ᱪᱮᱫ ᱮᱢ ᱵᱩᱡᱽ ᱠᱮᱫᱟ? ᱦᱮᱸ? ᱵᱟᱹᱧ ᱢᱮᱛᱟᱢᱟ? ᱪᱮᱫ ᱵᱟᱢ ᱠᱟᱹᱢᱤᱭᱟ ᱥᱮ ᱪᱮᱫ ᱟᱢ ᱫᱚ? ᱵᱟᱹᱧ ᱠᱟᱹᱢᱤ ᱨᱮᱦᱚᱸ ᱪᱮᱠᱟᱧ ᱟᱭᱟ? ᱤᱧᱟᱹᱜ ᱢᱚᱱ ᱢᱚᱨᱡᱤ, ᱟᱢ ᱫᱚ ᱪᱮᱫ? ᱟᱫᱚ ᱪᱮᱫ? ᱚᱠᱚᱭ ᱵᱟᱭ ᱨᱟᱸᱜᱟᱜᱼᱟ, ᱦᱟᱸ? ᱦᱟᱱᱮ ᱫᱟᱜ ᱦᱚᱸ ᱵᱟᱢ ᱤᱫᱤᱭᱫᱤᱧᱟ, ᱫᱟᱠᱟ ᱦᱚᱸ ᱵᱟᱢ ᱤᱫᱤᱭᱫᱤᱧᱟ, ᱟᱢ ᱫᱚ ᱡᱚᱢ ᱯᱷᱩᱞᱟᱹᱣᱱᱟ ᱟᱨ ᱱᱚᱸᱰᱮᱢ ᱫᱩᱲᱩᱵ ᱠᱟᱱᱟ᱾ ᱫᱟᱜ ᱛᱮᱛᱟᱝ ᱮ ᱢᱮᱭᱟ, ᱫᱟᱠᱟ ᱨᱮᱸᱜᱮᱡ ᱢᱮᱭᱟ, ᱵᱟᱢ ᱦᱮᱡ ᱫᱟᱲᱮᱭᱟᱫᱟ? ᱵᱟᱢ ᱧᱩ ᱦᱤᱡᱩᱜᱼᱟ, ᱵᱟᱢ ᱡᱚᱢ ᱤᱫᱤᱭᱟ? ᱩᱱᱟᱹᱜ ᱡᱷᱟᱹᱞ ᱵᱷᱚᱨᱥᱟ? ᱪᱮᱫ ᱤᱧ ᱦᱤᱡᱩᱜᱼᱟ? ᱛᱚᱵᱮ ᱫᱚ ᱪᱮᱫ ᱛᱮᱵᱮᱱ ᱢᱮᱱ ᱵᱟᱲᱟᱣᱟᱹᱧ ᱠᱟᱱᱟ? ᱟᱹᱰᱤ ᱫᱟᱜ ᱵᱟᱢ ᱤᱫᱤᱫᱤᱧᱟ, ᱫᱟᱠᱟ ᱵᱟᱢ ᱤᱫᱤᱫᱤᱧᱟ᱾ ᱤᱭᱟᱹ ᱞᱮᱠᱟᱢ ᱫᱩᱲᱩᱵ ᱠᱟᱱ ᱱᱚᱸᱰᱮ᱾ ᱢᱳᱵᱟᱭᱤᱞ ᱤᱧ ᱧᱮᱞ ᱨᱮᱦᱚᱸ ᱪᱮᱫ, ᱟᱢ ᱫᱚ ᱪᱮᱫ ᱪᱤᱠᱟᱹᱜ ᱠᱟᱱ ᱛᱟᱢᱟ? ᱦᱮᱸ? ᱪᱮᱫ ᱵᱟᱝ ᱪᱤᱠᱟᱹᱜ? ᱤᱧᱟᱹᱜ ᱢᱳᱵᱟᱭᱤᱞ ᱪᱮᱫ ᱵᱟᱝ ᱪᱤᱠᱟᱹᱜ ᱛᱤᱧᱟ? ᱟᱢ ᱦᱚᱸ ᱢᱟᱨᱟᱝ ᱜᱮ ᱦᱟᱛᱟᱣ ᱦᱚᱪᱚᱭᱮ ᱢᱮ ᱟᱨ ᱟᱢ ᱦᱚᱸ ᱧᱮᱞ ᱢᱮ᱾ ᱦᱮᱸ? ᱢᱮᱱᱟᱜ ᱜᱮᱛᱟᱭᱟ, ᱚᱠᱟᱨᱤᱧ ᱧᱮᱞ ᱮᱫᱟ? ᱤᱧ ᱫᱚ ᱟᱢ ᱞᱮᱠᱟ ᱫᱚ ᱵᱟᱹᱧ ᱧᱮᱞ ᱮᱫᱟ, ᱵᱩᱡᱽ? ᱪᱮᱫᱟᱜ ᱮᱢ ᱧᱮᱞᱟ? ᱟᱢ ᱢᱟ ᱮᱱᱛᱮ ᱢᱳᱵᱟᱭᱤᱞ ᱢᱟ ᱡᱟᱹᱱᱤᱡ ᱵᱟᱭ ᱮᱢᱟᱣᱟᱢ, ᱚᱱᱟ ᱛᱮᱜᱮ ᱛᱚ ᱵᱟᱢ ᱧᱮᱞ ᱮᱫᱟ᱾ ᱵᱟᱭ ᱤᱢᱟᱹᱧᱟ᱾ ᱚᱱᱟ ᱢᱳᱵᱟᱭᱤᱞ ᱧᱮᱞ ᱛᱮᱜᱮᱢ ᱵᱤᱜᱼᱟ ᱦᱟᱸᱜ᱾ ᱠᱟᱹᱢᱤ ᱫᱚ ᱵᱟᱝ ᱡᱟᱹᱨᱩᱲᱟ᱾ ᱵᱟᱝ? ᱤᱧ ᱫᱚᱧ ᱠᱟᱹᱢᱤ ᱟᱨ ᱵᱟᱹᱧ ᱠᱟᱹᱢᱤ᱾ ᱚᱱᱟ ᱢᱳᱵᱟᱭᱤᱞ ᱜᱮᱢ ᱧᱮᱞᱟ ᱟᱨ ᱵᱤᱜᱼᱟ᱾ ᱦᱮᱸᱥᱮ? ᱚᱱᱟ ᱩᱭᱩᱝ ᱠᱟᱜ ᱢᱮ ᱟᱨ ᱫᱟᱠᱟ ᱦᱚᱸ ᱟᱞᱚᱢ ᱡᱚᱢᱟ᱾ ᱡᱚᱢ ᱜᱮᱭᱟᱹᱧ᱾ ᱪᱮᱫᱟᱜ ᱵᱟᱹᱧ ᱡᱚᱢᱟ? ᱛᱚ ᱢᱤᱢᱤᱫ ᱛᱷᱟᱹᱨᱤ ᱫᱟᱠᱟᱧ ᱡᱚᱢᱟ, ᱵᱟᱹᱧ ᱡᱚᱢᱟ? ᱟᱞᱚᱢ ᱡᱚᱢᱟ, ᱚᱱᱟ ᱧᱮᱞ ᱛᱮᱜᱮ ᱵᱤᱜ ᱢᱮ᱾ ᱡᱚᱢ ᱜᱮᱭᱟᱹᱧ᱾ ᱪᱮᱫᱟᱜ ᱮᱢ ᱡᱚᱢᱟ? ᱡᱚᱢ ᱜᱮᱭᱟᱹᱧ᱾ ᱠᱟᱹᱢᱤ ᱢᱟ ᱵᱟᱢ ᱠᱟᱹᱢᱤ᱾ ᱵᱟᱹᱧ ᱠᱟᱹᱢᱤᱭᱟ ᱟᱨᱤᱧ ᱡᱚᱢ ᱜᱮᱭᱟ᱾ ᱟᱢ ᱫᱚ ᱪᱮᱫ ᱢᱳᱵᱟᱭᱤᱞ ᱫᱚᱢ ᱧᱮᱞᱟ ᱮᱱᱛᱮ? ᱢᱳᱵᱟᱭᱤᱞ ᱢᱟ ᱟᱢ ᱢᱟᱢᱟ ᱨᱟᱜᱤ ᱢᱟ ᱵᱟᱭ ᱮᱢᱟᱢ, ᱛᱷᱚᱲᱮ ᱢᱳᱵᱟᱭᱤᱞ ᱫᱚᱭ ᱮᱢᱟᱢᱟ᱾ ᱚᱱᱟᱛᱮ ᱢᱳᱵᱟᱭᱤᱞ ᱫᱚᱢ ᱧᱮᱞᱟ᱾ ᱤᱧ ᱧᱮᱞᱮᱫ ᱠᱟᱱ ᱛᱮ ᱡᱟᱹᱱᱤᱡ ᱠᱷᱩᱵ ᱦᱤᱥᱠᱟᱹᱢ ᱟᱹᱭᱠᱟᱹᱣ ᱮᱫᱟ ᱟᱢ ᱫᱚ ᱛᱚ᱾ ᱚᱱᱟ ᱛᱮᱜᱮ ᱟᱢ ᱫᱚ ᱦᱮᱡ ᱛᱚᱨᱟ ᱡᱷᱟᱹᱲᱟᱹ ᱧᱩᱨᱩ ᱜᱚᱫ ᱠᱟᱹᱫᱤᱧᱟ ᱢᱟᱹᱪᱤ ᱠᱷᱚᱱ ᱫᱚ᱾ ᱪᱮᱫ ᱵᱟᱠᱷᱟᱡ ᱫᱚ? ᱦᱮᱸ? ᱚᱠᱚᱭ ᱛᱚᱵᱮ ᱠᱟᱹᱢᱤᱭᱟ? ᱚᱠᱚᱭ ᱠᱟᱹᱢᱤᱭᱟ? ᱞᱟᱹᱭ ᱢᱮᱥᱮ᱾ ᱦᱮᱸ? ᱚᱠᱚᱭ ᱠᱟᱹᱢᱤᱭᱟ? ᱠᱟᱹᱢᱤ ᱢᱮ ᱟᱢ᱾ ᱟᱢ ᱫᱚ ᱚᱲᱟᱜ ᱟᱥᱮᱱᱟᱜ ᱠᱟᱹᱢᱤ ᱦᱚᱸ ᱵᱟᱢ ᱵᱷᱮᱫ ᱫᱟ᱾ ᱟᱨ ᱦᱩᱲᱩ ᱜᱮᱫ ᱦᱚᱸ ᱵᱟᱢ ᱪᱟᱞᱟᱜ ᱠᱟᱱᱟ᱾ ᱪᱮᱫ ᱟᱫᱚ ᱟᱢ ᱫᱚ? ᱵᱟᱹᱧ ᱪᱟᱞᱟᱜᱼᱟ᱾ ᱪᱮᱫ ᱯᱷᱟᱞᱛᱩ ᱢᱮᱱᱟᱢᱟ? ᱦᱮᱸ? ᱪᱮᱫ ᱯᱷᱟᱞᱛᱩ ᱢᱮᱱᱟᱢᱟ? ᱦᱮᱸ? ᱪᱮᱫ ᱵᱚᱞᱮ ᱭᱟ? ᱪᱮᱫ ᱦᱚᱸ ᱵᱟᱢ ᱵᱷᱮᱫ ᱫᱟ᱾ ᱪᱮᱫ ᱦᱚᱸ ᱵᱟᱢ ᱵᱟᱢ ᱦᱮᱡ ᱮᱫᱟ? ᱟᱢ ᱠᱟᱹᱢᱤ ᱠᱟᱹᱢᱤ ᱛᱮ ᱡᱟᱹᱱᱤᱡ ᱮᱢ ᱞᱟᱸᱜᱟᱣ ᱠᱟᱱᱟ᱾ ᱦᱟᱱᱮ ᱛᱷᱚᱲᱟ ᱤᱧ ᱨᱮᱢ ᱡᱷᱟᱲᱟᱣ ᱮᱫᱟ᱾ ᱜᱩᱨᱤᱡ ᱢᱮᱱᱟᱜ ᱜᱮᱭᱟ ᱦᱟᱱᱮ, ᱫᱮᱞᱟ ᱧᱮᱞ ᱢᱮ, ᱫᱮᱞᱟ᱾ ᱥᱟᱵ ᱢᱮ᱾ ᱟᱢ ᱫᱚ ᱵᱟᱢ ᱧᱮᱞ ᱫᱟᱲᱮᱭᱟᱜ ᱠᱟᱱᱟ᱾ ᱤᱧ ᱫᱚ ᱟᱞᱚᱢ ᱵᱟᱛᱨᱟᱣ ᱵᱟᱲᱟᱧᱟ᱾ ᱜᱩᱨᱤᱡ᱾ ᱠᱟᱹᱢᱤ ᱠᱚᱫᱚ ᱟᱢ ᱪᱟᱞᱟᱜ ᱢᱮ, ᱠᱟᱹᱢᱤ ᱢᱮ᱾ ᱱᱚᱭ ᱫᱷᱟᱢᱟ, ᱱᱮ ᱦᱟᱹᱨ ᱢᱮ ᱫᱩ᱾ ᱫᱷᱟᱢᱟ ᱫᱚ ᱤᱧ ᱫᱚ ᱟᱞᱚᱢ ᱚᱧᱟ᱾ ᱦᱟᱹᱨ ᱢᱮ ᱫᱩ, ᱫᱩ, ᱫᱩ᱾ ᱜᱩᱨᱤᱡ ᱦᱟᱹᱨ ᱜᱚᱫ ᱢᱮ᱾ ᱰᱷᱮᱨ ᱟᱞᱚᱢ ᱨᱟᱸᱜᱟᱣ ᱦᱚᱪᱚᱧᱟ᱾ ᱪᱮᱫ ᱵᱚᱞᱮᱢ ᱵᱩᱡᱽ ᱠᱮᱫᱟ? ᱪᱮᱫ ᱜᱚᱱᱟ ᱜᱚᱡ ᱠᱤᱫᱤᱧᱟ ᱱᱚᱣᱟ ᱮ ᱠᱟᱱᱟ᱾ ᱪᱮᱫ ᱮᱢ ᱵᱩᱡᱽ ᱠᱮᱫᱟ? ᱪᱮᱫ ᱮᱢ ᱵᱩᱡᱽ ᱠᱮᱫᱟ? ᱜᱚᱱᱟ᱾ ᱪᱮᱫ ᱮᱢ ᱩᱫᱩᱜ ᱟᱹᱧᱟ? ᱪᱮᱫ? ᱪᱮᱫ ᱮᱢ ᱠᱟᱹᱢᱤ ᱠᱮᱫᱟ ᱟᱢ ᱫᱚ? ᱪᱮᱫ ᱮᱢ ᱠᱟᱹᱢᱤ ᱠᱮᱫᱟ ᱞᱟᱹᱭ ᱢᱮᱥᱮ? ᱟᱞᱮ ᱫᱚ ᱠᱟᱹᱢᱤ ᱠᱟᱹᱢᱤ ᱛᱮ ᱟᱢᱮᱢ ᱛᱷᱟᱠᱟᱣ ᱠᱟᱱᱟ᱾ ᱱᱚᱰᱮ ᱦᱮᱡ ᱠᱟᱛᱮ ᱡᱷᱚᱜᱽᱲᱟ ᱥᱟᱱᱟᱭᱮᱫ ᱢᱮᱭᱟ? ᱡᱷᱚᱜᱽᱲᱟ ᱥᱟᱱᱟᱭᱮᱫ ᱢᱮ ᱠᱟᱱᱟ, ᱠᱷᱩᱵ ᱡᱷᱚᱜᱽᱲᱟ ᱥᱟᱱᱟ᱾ ᱛᱤᱱᱟᱹᱜ ᱫᱟᱲᱮ ᱛᱩᱫᱩᱜ ᱠᱟᱱ ᱛᱟᱢᱟ? ᱪᱟᱞᱟᱜ ᱢᱮ, ᱠᱷᱟᱴᱩᱣᱟᱹᱭ ᱢᱮ ᱟᱢ᱾ ᱤᱧ ᱫᱚᱧ ᱠᱟᱹᱢᱤ ᱟᱨ ᱵᱟᱹᱧ ᱠᱟᱹᱢᱤ᱾ ᱟᱢ ᱫᱚ ᱪᱮᱫ? ᱚᱲᱟᱜ ᱥᱮᱱᱟᱜ ᱦᱚᱸ ᱵᱟᱢ ᱫᱮᱡᱟ ᱟᱨ ᱦᱩᱲᱩ ᱜᱮᱫ ᱦᱚᱸ ᱵᱟᱢ ᱪᱟᱞᱟᱜᱼᱟ᱾ ᱟᱢ ᱫᱚ ᱪᱮᱫ ᱞᱮᱠᱟᱢ ᱜᱚᱜᱚ ᱦᱩᱭᱱᱟ ᱟᱢ ᱫᱚ? ᱪᱮᱫ ᱞᱮᱠᱟᱱᱤᱡ ᱦᱩᱭᱱᱟ? ᱪᱮᱫ ᱞᱮᱠᱟᱱᱤᱡ? ᱪᱮᱫ ᱞᱮᱠᱟᱱᱤᱡ? ᱪᱮᱫ ᱞᱮᱠᱟᱱᱤᱡ? ᱪᱮᱫ ᱞᱮᱠᱟᱱᱤᱡ? ᱵᱟᱹᱧ ᱡᱷᱚᱜᱽᱲᱟᱜᱼᱟ ᱵᱚᱞᱮ, ᱵᱟᱹᱧ ᱡᱷᱚᱜᱽᱲᱟᱜᱼᱟ᱾ ᱠᱷᱩᱵ ᱫᱟᱲᱮ ᱛᱩᱫᱩᱜ ᱠᱟᱱ ᱛᱟᱢᱟ, ᱠᱷᱩᱵ ᱫᱟᱲᱮ ᱛᱩᱫᱩᱜ ᱠᱟᱱ ᱛᱟᱢᱟ᱾ ᱦᱮᱸ? ᱦᱟᱸᱰᱮ, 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 ᱜᱩᱨᱤᱡ ᱫᱮᱞᱟ ᱱᱟ, ᱫᱮᱞᱟ, ᱫᱮᱞᱟ᱾ ᱵᱟᱹᱧ ᱪᱟᱞᱟᱜᱼᱟ, ᱵᱟᱹᱧ ᱪᱟᱞᱟᱜᱼᱟ, ᱪᱟᱞᱟᱣ ᱜᱮ ᱵᱟᱹᱧ ᱪᱟᱞᱟᱜᱼᱟ᱾ ᱦᱟᱹᱨ ᱢᱮ ᱫᱩ, ᱦᱟᱹᱨ ᱢᱮ᱾ ᱦᱟᱸᱰᱮ ᱜᱩᱨᱤᱡ ᱦᱟᱹᱨ ᱢᱮ, ᱜᱩᱨᱤᱡ᱾ ᱜᱩᱨᱤᱡ ᱤᱧ ᱦᱟᱹᱨᱟ᱾ ᱵᱟᱭ ᱦᱟᱹᱨᱟ᱾ ᱜᱩᱨᱤᱡ ᱦᱟᱹᱨ ᱵᱚᱞᱮ᱾ ᱫᱷᱟᱢᱟ ᱥᱟᱵ ᱢᱮ᱾ ᱟᱢ ᱟᱹᱲᱤᱥ ᱜᱮᱢ ᱧᱮᱞᱮᱫ ᱠᱟᱱ ᱠᱷᱟᱱ, ᱟᱢ ᱪᱟᱞᱟᱜ ᱢᱮ, ᱦᱟᱹᱨ ᱟᱹᱜᱩᱭ ᱢᱮ᱾ ᱤᱧ ᱫᱷᱟᱢᱟ ᱵᱟᱹᱧ ᱥᱟᱵᱟ᱾ ᱟᱨ ᱵᱟᱹᱧ ᱜᱤᱰᱤᱭᱟ ᱜᱩᱨᱤᱡ᱾ ᱤᱧ ᱫᱚ ᱵᱟᱹᱧ ᱦᱟᱹᱨᱟ᱾ ᱞᱟᱸᱜᱟ ᱨᱮᱜᱮ ᱦᱮᱡ ᱠᱟᱱᱟ, ᱞᱟᱸᱜᱟ ᱨᱮᱜᱮ ᱦᱮᱡ ᱠᱟᱱᱟ᱾ ᱦᱮᱸ? ᱤᱱᱟᱹ ᱦᱚᱸ ᱵᱟᱢ ᱡᱚᱵᱚᱨᱡᱚᱥᱛᱤᱢ ᱠᱟᱹᱢᱤ ᱦᱚᱪᱚᱭᱤᱧᱟ? ᱦᱮᱸ? ᱪᱟᱞᱟᱜ ᱢᱮ, ᱦᱟᱹᱨ ᱢᱮ ᱫᱩ᱾ ᱤᱧ ᱠᱟᱹᱢᱤ ᱟᱨ ᱵᱟᱹᱧ ᱠᱟᱹᱢᱤ? ᱪᱮᱫ ᱟᱫᱚ ᱟᱢ ᱫᱚ? ᱫᱩ, ᱫᱩ, ᱫᱩ᱾ ᱳᱭ, ᱢᱮᱛᱟᱢ ᱠᱟᱹᱱᱟᱹᱧ ᱠᱟᱹᱢᱤ ᱟᱨ ᱵᱟᱹᱧ ᱠᱟᱹᱢᱤ᱾ ᱤᱧ ᱫᱚ ᱟᱞᱚᱢ ᱴᱷᱮᱞᱟᱣ ᱵᱟᱲᱟᱭᱤᱧᱟ᱾ ᱚᱠᱟᱛᱮᱢ ᱚᱨ ᱤᱫᱤᱭᱤᱫᱤᱧᱟ? ᱚᱠᱟᱛᱮ? ᱚᱲᱟᱜ ᱥᱮᱫ ᱪᱟᱞᱟᱜ ᱢᱮ᱾ ᱜᱩᱨᱤᱡ ᱵᱟᱢ ᱦᱟᱹᱨ ᱫᱟᱲᱮᱭᱟᱜ ᱠᱟᱱᱟ? ᱦᱮᱸ? ᱵᱟᱹᱧ ᱦᱟᱹᱨᱟ᱾ ᱚᱱᱮ ᱛᱚ ᱡᱚᱵᱚᱨᱡᱚᱥᱛᱤ ᱜᱩᱨᱤᱡ ᱮᱢ ᱦᱟᱹᱨ ᱦᱚᱪᱚᱭᱤᱧᱟ᱾ ᱦᱟᱹᱨ ᱢᱮ᱾ ᱦᱮᱸ? ᱠᱟᱹᱢᱤ ᱟᱨ ᱵᱟᱹᱧ ᱠᱟᱹᱢᱤ᱾ ᱪᱮᱫ ᱟᱫᱚ ᱟᱢ ᱫᱚ? ᱦᱟᱹᱨ ᱫᱟᱢ ᱥᱮ ᱵᱟᱝ? ᱵᱟᱹᱧ ᱦᱟᱹᱨᱟ᱾ ᱜᱩᱨᱤᱡ ᱤᱧ ᱦᱟᱹᱨᱟ᱾ ᱵᱟᱹᱧ ᱦᱟᱹᱨᱟ᱾ ᱦᱟᱹᱨ ᱫᱟᱢ ᱥᱮ ᱵᱟᱝ? ᱵᱟᱹᱧ ᱦᱟᱹᱨᱟ᱾ ᱦᱟᱹᱨ ᱢᱮ ᱱᱟ, ᱦᱟᱹᱨ ᱢᱮ᱾ ᱵᱟᱹᱧ ᱦᱟᱹᱨᱟ᱾ ᱛᱤ ᱵᱟᱝ ᱟᱹᱪᱩᱨᱚᱜ ᱠᱟᱱ ᱛᱟᱢᱟ? ᱰᱷᱮᱨ ᱟᱞᱚᱢ ᱨᱟᱸᱜᱟᱣ ᱦᱚᱪᱚᱧᱟ᱾ ᱚᱱᱮ ᱚᱱᱟ ᱫᱷᱟᱢᱟ᱾ ᱱᱚᱣᱟ ᱜᱩᱨᱤᱡ ᱛᱮ ᱜᱮ ᱱᱟᱦᱟᱜ ᱧᱮᱞ ᱢᱮ᱾ ᱦᱟᱹᱨ ᱠᱟᱛᱮ ᱢᱮᱫ ᱦᱚᱸᱧ ᱛᱷᱚᱯᱲᱟᱣ ᱟᱢᱟ᱾ ᱪᱮᱫ ᱮᱢ ᱵᱩᱡᱽ ᱠᱮᱫᱟ ᱵᱚᱞᱮ? ᱦᱮᱸ? ᱨᱚᱲ ᱢᱟ ᱪᱮᱫ ᱞᱮᱠᱟᱢ ᱨᱚᱲ ᱫᱟ? ᱦᱮᱸ? ᱪᱮᱫ ᱞᱮᱠᱟᱢ ᱨᱚᱲ ᱫᱟ? ᱨᱚᱲ ᱟᱸᱡᱚᱢ ᱛᱟᱢ ᱥᱮ᱾ ᱛᱤᱱᱟᱹᱜ ᱥᱟᱭᱫᱟ ᱮᱢ ᱨᱚᱲ ᱫᱟᱲᱮᱭᱟᱜ ᱠᱟᱱᱟ? ᱦᱮᱸ? ᱤᱧ ᱜᱤᱧ ᱨᱚᱲ ᱫᱟᱲᱮᱭᱟᱜ ᱠᱟᱱᱟ? ᱟᱢ ᱫᱚ ᱵᱟᱢ ᱨᱚᱲ ᱫᱟᱲᱮᱭᱟᱜ ᱠᱟᱱᱟ? ᱚᱲᱟᱜ ᱨᱮᱱᱟᱜ ᱠᱟᱹᱢᱤ ᱦᱚᱸ ᱵᱟᱢ ᱧᱮᱞ ᱴᱷᱤᱠ ᱫᱟ, ᱟᱨ ᱵᱟᱨᱦᱮ ᱨᱮᱱᱟᱜ ᱠᱟᱹᱢᱤ ᱦᱚᱸ ᱵᱟᱢ ᱧᱮᱞ ᱴᱷᱤᱠ ᱫᱟ᱾ ᱠᱷᱩᱵ ᱟᱸᱴᱮᱢ ᱟᱹᱭᱠᱟᱹᱣ ᱜᱚᱫ ᱠᱮᱫᱟ᱾ ᱪᱮᱫ ᱞᱮᱠᱟᱱ ᱦᱚᱲᱮᱢ ᱦᱩᱭᱱᱟ? ᱢᱤᱫ ᱫᱤᱱ ᱦᱩᱲᱩ ᱜᱮᱫ ᱮᱢ ᱪᱟᱞᱟᱣ ᱜᱚᱫ ᱮᱱᱛᱮ, ᱢᱤᱫ ᱵᱮᱞᱟ ᱵᱟᱹᱧ ᱜᱚᱲᱚᱣᱟᱜ ᱢᱮᱛᱮ, ᱠᱷᱩᱵ ᱟᱸᱴᱮᱢ ᱟᱹᱭᱠᱟᱹᱣ ᱜᱚᱫ ᱠᱮᱫᱟ᱾ ᱪᱮᱫ ᱞᱮᱠᱟ ᱟᱸᱴᱮᱢ ᱟᱹᱭᱠᱟᱹᱣ ᱠᱮᱫᱟ? ᱛᱤᱱᱟᱹᱜ ᱤᱧ ᱜᱮᱫ ᱠᱟᱫᱟ? ᱧᱮᱞᱟᱢ ᱛᱚᱵᱮ ᱛᱷᱚ᱾ ᱦᱮᱸ? ᱚᱠᱚᱭ ᱪᱚ ᱧᱮᱞ ᱠᱟᱜ ᱛᱟᱢ, ᱚᱱᱟ ᱡᱷᱟᱹᱨᱤ ᱪᱚᱢ ᱜᱮᱫ ᱠᱟᱜ, ᱢᱟᱥᱮ ᱪᱚᱢ ᱜᱮᱫ ᱚᱱᱟ ᱡᱟᱹᱱᱩᱢ ᱠᱷᱮᱛ ᱛᱟᱵᱚᱱ ᱜᱮᱫ ᱪᱟᱵᱟ ᱦᱚᱴᱚ ᱠᱟᱫᱟ᱾ ᱪᱮᱫ ᱮᱢ ᱵᱩᱡᱷᱟᱹᱣ ᱠᱮᱫᱟ? ᱟᱢ ᱫᱚ ᱛᱤᱱ ᱛᱤᱱᱟᱹᱜ ᱚᱰᱚᱠ ᱛᱤᱧᱟᱹ ᱥᱚ᱾ ᱥᱟᱭᱟᱢ ᱟᱲᱟᱜ ᱛᱤᱧᱟᱹ ᱥᱮ ᱵᱟᱝ? ᱵᱚᱦᱚᱜ ᱢᱟᱲᱟᱜ ᱠᱟᱛᱮ ᱥᱟᱭᱟᱢ ᱪᱤᱠᱟᱹ ᱟᱠᱟᱫ ᱛᱤᱧᱟᱹ? ᱥᱟᱭᱟᱢ ᱪᱤᱠᱟᱹ ᱵᱚᱦᱚᱜ ᱢᱟᱲᱟᱜ ᱛᱤᱧᱟᱹ ᱥᱮ ᱵᱟᱝ? ᱥᱟᱭᱟᱢ ᱪᱤᱠᱟᱹ ᱟᱠᱟᱫ ᱛᱤᱧᱟᱹ? ᱪᱤᱠᱟᱹ ᱟᱠᱟᱫ ᱛᱤᱧᱟᱹ? ᱵᱚᱦᱚᱜ ᱢᱟᱲᱟᱜ ᱛᱤᱧᱟᱹ᱾ ᱥᱟᱭᱟᱢ ᱪᱤᱠᱟᱹ ᱟᱠᱟᱫ ᱛᱤᱧᱟᱹ? ᱞᱟᱡ ᱱᱟ ᱵᱤᱱ ᱥᱟᱭᱟᱢ ᱪᱤᱠᱟᱹ ᱟᱠᱟᱫ ᱛᱤᱧᱟᱹ? ᱟᱢ ᱫᱚ ᱚᱯᱚᱢᱟᱱ ᱪᱟᱵᱟ ᱠᱤᱫᱤᱧᱟ᱾ ᱵᱚᱦᱚᱜ ᱢᱟᱲᱟᱜ ᱛᱤᱧᱟᱹ᱾ ᱟᱢ ᱫᱚ ᱵᱚᱦᱚᱜ ᱢᱟᱲᱟᱜ ᱛᱤᱧᱟᱹ᱾ ᱟᱢ ᱫᱚ ᱥᱟᱭᱟ ᱜᱮ ᱢᱟᱲᱟᱜ ᱪᱮᱫᱟᱜ ᱫᱚᱢ ᱚᱱᱠᱟ ᱠᱤᱫᱤᱧᱟ? ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱤᱧ ᱫᱚ ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱤᱧ ᱫᱚ ᱥᱟᱭᱟ ᱫᱚ ᱪᱮᱫᱟᱜ ᱮᱢ ᱚᱱᱠᱟ ᱠᱮᱫ ᱛᱤᱧᱟ? ᱠᱤᱨᱤᱧᱟᱹᱧ ᱢᱮ᱾ ᱠᱤᱨᱤᱧ ᱦᱟᱞᱟ ᱠᱟᱛᱤᱧ᱾ ᱠᱤᱨᱤᱧ ᱦᱟᱞᱟ ᱠᱟᱛᱤᱧ᱾ ᱟᱢᱮᱢ ᱠᱤᱨᱤᱧ ᱠᱟᱹᱫᱤᱧᱟ ᱥᱮ? ᱥᱟᱭᱟ ᱫᱚ ᱟᱢᱮᱢ ᱠᱤᱨᱤᱧ ᱠᱟᱹᱫᱤᱧᱟ᱾ ᱥᱟᱭᱟ ᱚᱲᱟᱜ᱾ ᱟᱹᱰᱤ ᱱᱚᱣᱟ ᱥᱚᱢᱟᱡᱽ ᱥᱟᱭᱟ᱾ ᱪᱮᱫᱟᱜ ᱮᱢ ᱚᱱᱠᱟ ᱠᱮᱫ ᱛᱤᱧᱟ? ᱪᱮᱫ ᱦᱚᱸ ᱵᱟᱞᱟᱝ ᱟᱲᱟᱜ ᱠᱟᱱᱟ᱾ ᱪᱮᱫ ᱦᱚᱸ ᱵᱟᱞᱟᱝ ᱟᱲᱟᱜ ᱢᱟ, ᱜᱤᱫᱽᱨᱟᱹ ᱠᱚ ᱨᱟᱜ ᱠᱟᱱᱟ, ᱟᱡ ᱪᱤᱠᱟᱹᱜ ᱠᱟᱱᱟ ᱵᱮᱱ? ᱥᱟᱭᱟ, ᱥᱟᱭᱟ, ᱵᱟᱹᱵᱩ ᱢᱮ, ᱦᱟᱹᱱᱤ ᱜᱤᱫᱽᱨᱟᱹ ᱠᱚ ᱨᱟᱜ ᱮᱫ ᱠᱟᱱ ᱛᱟᱵᱮᱱᱟ᱾ ᱤᱥ᱾ ᱜᱤᱫᱽᱨᱟᱹ ᱠᱚ ᱨᱟᱜ ᱠᱟᱱᱟ᱾ ᱪᱮᱫ ᱞᱟᱹᱜᱤᱫ ᱟᱲᱟᱜ ᱠᱟᱭᱟ? ᱪᱮᱫ ᱞᱟᱹᱜᱤᱫ ᱟᱲᱟᱜ ᱠᱟᱭᱟ? ᱪᱮᱫ ᱞᱟᱹᱜᱤᱫ ᱟᱲᱟᱜ ᱠᱟᱭᱟ? ᱪᱮᱫᱟᱜ, ᱪᱮᱫᱟᱜ ᱵᱟᱹᱵᱩ, ᱟᱵᱮᱱ ᱫᱚ ᱥᱟᱭᱟ ᱟᱲᱟᱜ ᱠᱟᱜ ᱵᱮᱱ, ᱟᱹᱞᱤᱧ ᱞᱤᱧ ᱦᱮᱡ ᱮᱱᱟ, ᱥᱟᱭᱟ ᱫᱚ ᱟᱲᱟᱜ ᱠᱟᱜ ᱵᱮᱱ᱾ ᱜᱤᱫᱽᱨᱟᱹ ᱠᱚ ᱨᱟᱜ ᱠᱟᱱᱟ ᱦᱟᱸᱰᱮ, ᱟᱵᱮᱱ ᱛᱮᱵᱮᱱ ᱛᱟᱯᱟᱢ ᱠᱟᱱᱟ, ᱛᱟᱯᱟᱢ ᱜᱚᱡᱚᱜ ᱠᱟᱱᱟ ᱵᱮᱱ᱾ ᱥᱟᱭᱟ ᱪᱮᱫᱟᱜ ᱵᱟᱝ ᱪᱤᱠᱟᱹᱭᱟ? ᱥᱟᱭᱟ ᱪᱮᱫᱟᱜ? ᱠᱷᱮᱛ ᱠᱚ ᱦᱮᱡ ᱠᱟᱛᱮ ᱪᱮᱫ ᱞᱮᱠᱟ ᱫᱚᱢᱮ ᱡᱷᱚᱜᱽᱲᱟᱭᱮᱫ ᱞᱤᱧᱟ ᱟᱡ ᱜᱮ᱾ ᱚᱱᱟ ᱢᱟᱹᱪᱤ ᱠᱷᱚᱱᱟᱜ ᱴᱷᱮᱞᱟᱣ ᱧᱩᱨᱩ ᱠᱟᱜ ᱞᱤᱧᱟ᱾ ᱚᱸᱰᱮ ᱚᱱᱟ ᱠᱷᱩᱵ ᱜᱮ ᱥᱟᱭᱟ᱾ ᱪᱮᱫᱟᱜ ᱮᱢ ᱚᱱᱠᱟ ᱠᱮᱫ ᱛᱤᱧᱟ ᱤᱧ ᱫᱚ? ᱥᱟᱭᱟ ᱤᱧ ᱫᱚ ᱪᱮᱫᱟᱜ ᱮᱢ ᱚᱱᱠᱟ ᱠᱮᱫ ᱛᱤᱧᱟ? ᱤᱧ ᱫᱚ ᱠᱤᱨᱤᱧ ᱦᱚᱪᱚᱭᱮᱢ᱾ ᱠᱤᱨᱤᱧ ᱦᱚᱪᱚᱭᱮᱢ᱾ ᱪᱮᱫ ᱞᱮᱠᱟ ᱮᱱᱛᱮ ᱵᱚᱠᱚᱧ ᱵᱟᱹᱦᱩᱧ ᱢᱮᱛᱟᱣᱟᱭᱟ? ᱦᱮᱸ, ᱱᱤᱛ ᱜᱮ ᱟᱢ ᱠᱤᱨᱤᱧ ᱨᱩᱣᱟᱹᱲ᱾ ᱦᱮᱸ, ᱱᱤᱛ ᱜᱮ᱾ ᱱᱤᱛ ᱜᱤᱧ ᱠᱤᱨᱤᱧ ᱨᱩᱣᱟᱹᱲ᱾ ᱱᱤᱛ ᱜᱮ ᱠᱤᱨᱤᱧ ᱨᱩᱣᱟᱹᱲ᱾ ᱱᱤᱛ ᱜᱮ, ᱦᱟᱯᱮ ᱪᱟᱞᱟᱜ ᱠᱟᱱᱟ᱾ ᱮᱱᱦᱚᱸ ᱟᱞᱚᱵᱮᱱ ᱡᱷᱚᱜᱽᱲᱟᱜᱼᱟ᱾ ᱟᱫᱚ ᱵᱚᱞᱮ ᱥᱟᱭᱟ ᱫᱚ ᱠᱚᱭᱮᱫ ᱢᱮ ᱛᱟᱦᱮᱱᱟ ᱥᱮ ᱵᱟᱢ ᱮᱢᱟᱭ ᱠᱟᱱᱛᱮ ᱵᱚᱞᱮ ᱨᱮᱡ ᱮᱫ ᱢᱮᱭᱟ ᱥᱮ ᱪᱮᱫ? ᱮᱴᱟᱜᱟᱜ ᱡᱷᱚᱜᱽᱲᱟ ᱟᱨ ᱱᱚᱣᱟ ᱥᱟᱭᱟ ᱪᱤᱨᱩ ᱠᱮᱫ ᱛᱤᱧᱟ᱾ ᱱᱚᱣᱟ ᱥᱟᱭᱟ, ᱱᱚᱣᱟ ᱥᱟᱭᱟ ᱢᱟ ᱧᱮᱞ ᱢᱮ ᱪᱮᱫ ᱞᱮᱠᱟ ᱪᱤᱨᱩ ᱠᱮᱫ ᱛᱤᱧᱟ᱾ ᱮᱴᱟᱜᱟᱜ ᱡᱷᱚᱜᱽᱲᱟ ᱠᱷᱟᱹᱛᱤᱨ ᱥᱟᱭᱟ ᱫᱚ ᱪᱮᱠᱟᱭᱮᱫ ᱢᱮᱭᱟ? ᱤᱧ ᱜᱮ ᱫᱟᱞᱤᱧ ᱢᱮ, ᱤᱧ ᱫᱟᱞᱤᱧ ᱢᱮ᱾ ᱥᱟᱭᱟ ᱫᱚ ᱪᱮᱠᱟ ᱠᱮᱫ ᱢᱮᱭᱟ? ᱡᱷᱚᱜᱽᱲᱟ ᱮᱴᱟᱜ ᱟᱨ ᱞᱟᱹᱲᱦᱟᱹᱭ ᱮᱴᱟᱜ ᱨᱮ᱾ ᱠᱷᱟᱡ ᱫᱚ? ᱞᱟᱹᱲᱦᱟᱹᱭ ᱫᱚ ᱥᱟᱭᱟ ᱚᱨ ᱟᱨ ᱡᱷᱚᱜᱽᱲᱟ ᱫᱚ ᱮᱴᱟᱜ ᱨᱮ᱾ ᱡᱷᱚᱜᱽᱲᱟ ᱮᱴᱟᱜ ᱨᱮ? ᱢᱟ, ᱱᱚᱜᱼᱚ ᱱᱚᱝᱠᱟ᱾ ᱡᱷᱚᱜᱽᱲᱟ ᱫᱚ ᱠᱟᱛᱷᱟᱭ ᱮᱴᱟᱜ ᱨᱮ᱾ ᱪᱮᱠᱟ ᱥᱟᱭᱟ ᱡᱷᱚᱜᱽᱲᱟᱭ ᱨᱮᱭᱟ? ᱚᱱᱟ ᱜᱮᱛᱚ, ᱚᱱᱟ ᱜᱮᱛᱚ᱾ ᱪᱮᱠᱟ ᱞᱟᱹᱜᱤᱫ ᱥᱟᱭᱟ ᱫᱚ ᱚᱲᱮᱡ ᱠᱮᱫ? ᱪᱮᱠᱟ ᱞᱟᱹᱜᱤᱫ ᱚᱲᱮᱡ ᱠᱮᱫ ᱛᱟᱢᱟ? ᱠᱤᱨᱤᱧᱟᱹᱧ ᱢᱮ ᱟᱢ ᱱᱤᱛᱚᱜ᱾ ᱪᱮᱫ ᱮᱢ ᱵᱩᱡᱽ ᱠᱮᱫᱟ? ᱚᱱᱟᱜᱤᱧ ᱵᱩᱡᱽ ᱠᱮᱫᱟ, ᱥᱟᱭᱟ ᱚᱲᱮᱡ ᱮᱱ ᱛᱟᱢᱟ, ᱱᱚᱣᱟᱧ ᱵᱩᱡᱽ ᱠᱮᱫᱟ᱾ ᱥᱟᱭᱟ ᱚᱲᱮᱡ ᱮᱱ ᱛᱟᱢᱟ, ᱟᱫᱚ ᱚᱱᱟᱛᱮ ᱥᱟᱭᱟᱧ ᱠᱤᱨᱤᱧ ᱟᱢᱟ, ᱚᱱᱟᱧ ᱵᱩᱡᱽ ᱠᱮᱫᱟ᱾ ᱪᱤᱠᱟᱹ ᱵᱚᱞᱮ ᱤᱭᱟᱹ, ᱪᱮᱫᱟᱜ ᱵᱮᱱ ᱡᱷᱚᱜᱽᱲᱟᱜ ᱠᱟᱱᱟ ᱢᱟᱥᱮ? ᱡᱷᱚᱜᱽᱲᱟ ᱫᱚ ᱚᱠᱟᱨᱮ ᱪᱚ, ᱪᱮᱫ ᱵᱮᱱ ᱡᱷᱚᱜᱽᱲᱟᱜ ᱠᱟᱱ ᱛᱟᱦᱮᱸᱫ? ᱞᱟᱹᱭ ᱢᱮᱥᱮ᱾ ᱞᱟᱹᱭ ᱜᱚᱡᱚᱜ ᱠᱟᱹᱱᱟᱹᱧ᱾ ᱦᱳᱭ᱾ ᱱᱤᱛᱚᱝ ᱦᱩᱭᱩᱜ ᱠᱟᱱᱟ᱾ ᱤᱧ ᱢᱟ ᱮᱱᱟ 7 ᱵᱟᱡᱮ ᱨᱮ ᱦᱩᱲᱩ ᱜᱮᱫ ᱤᱧ ᱪᱟᱞᱟᱣᱱᱟ, ᱡᱟᱹᱱᱩᱢ ᱠᱷᱮᱛ ᱦᱩᱲᱩ ᱜᱮᱫ᱾ ᱡᱟᱹᱱᱩᱢ ᱠᱷᱮᱛ ᱦᱩᱲᱩ ᱜᱮᱫ ᱮᱢ ᱪᱟᱞᱟᱣᱱᱟ? ᱛᱚᱵᱮ? ᱦᱮᱸ᱾ ᱜᱮᱫ ᱦᱚᱴᱚ ᱠᱟᱹᱫᱟᱹᱧ ᱢᱮ, ᱜᱮᱫ ᱪᱟᱵᱟ ᱦᱚᱴᱚ ᱠᱟᱫᱟ᱾ ᱟᱪᱪᱷᱟ᱾ ᱟᱫᱚ ᱚᱱᱟᱛᱮ ᱥᱟᱭᱟ ᱚᱲᱮᱡ ᱠᱟᱱᱟ? 8-9 ᱵᱟᱡᱮᱜ ᱠᱟᱱ, ᱫᱟᱠᱟ ᱜᱮ ᱵᱟᱯᱮ ᱤᱫᱤᱭᱟᱹᱧ ᱠᱟᱱ᱾ ᱦᱮᱸ᱾ ᱚᱠᱚᱭᱴᱟᱜ ᱜᱮ᱾ ᱦᱮᱸ᱾ ᱟᱫᱚ ᱵᱟᱝ ᱨᱮᱸᱜᱮᱡ ᱤᱧᱟ? ᱦᱮᱸ᱾ ᱢᱟᱧ ᱦᱮᱡ ᱮᱱ ᱢᱟ ᱚᱸᱰᱮ ᱢᱟ ᱟᱨᱦᱚᱸ ᱚᱱᱟ ᱤᱭᱟᱹ ᱰᱟᱝᱨᱟ ᱛᱚᱞ ᱴᱷᱮᱱ ᱢᱟ ᱜᱩᱨᱤᱡ ᱠᱚᱢᱟ ᱠᱟᱛᱚᱨ ᱠᱚᱢᱟ ᱢᱮᱱᱟᱜ ᱜᱮ᱾ ᱦᱮᱸ᱾ ᱧᱮᱞᱮᱫ ᱠᱟᱹᱱᱟᱹᱧ᱾ ᱦᱮᱸ᱾ ᱟᱨ ᱱᱩᱭ ᱢᱟᱭ ᱱᱚᱰᱮ ᱦᱮᱡ ᱮᱱ ᱧᱮᱞᱮ ᱠᱟᱱ ᱠᱩᱨᱥᱤ ᱨᱮᱢ ᱫᱩᱲᱩᱵ ᱟᱠᱟᱱ ᱢᱚᱡᱽ ᱜᱮ ᱟᱨ ᱢᱳᱵᱟᱭᱤᱞ ᱮᱢ ᱧᱮᱧᱮᱞ ᱠᱟᱱ ᱵᱷᱤᱰᱤᱭᱳ᱾ ᱦᱮᱸ᱾ ᱟᱫᱚ ᱵᱟᱹᱧ ᱴᱷᱮᱞᱟᱣ ᱠᱮᱫᱮᱭᱟ, ᱴᱷᱮᱞᱟᱣ ᱧᱩᱨᱦᱟᱹ ᱠᱮᱫᱮᱭᱟ᱾ ᱦᱮᱸ᱾ ᱚᱱᱮ ᱚᱱᱟ ᱤᱧ ᱜᱤᱧ ᱮᱦᱚᱵ ᱠᱟᱫᱟ ᱮᱦᱚᱵ ᱫᱚ᱾ ᱮᱦᱚᱵ ᱟᱢ ᱜᱮᱢ ᱮᱦᱚᱵ ᱠᱟᱫᱟ? ᱛᱚᱵᱮ? ᱟᱪᱪᱷᱟ᱾ ᱢᱟ ᱪᱚ ᱩᱱᱤ ᱢᱟ ᱚᱱᱮ ᱡᱷᱚᱜᱽᱲᱟ ᱞᱤᱧ ᱥᱤᱨᱡᱟᱹᱣ ᱠᱮᱫ, ᱚᱱᱟ ᱥᱟᱭᱟ ᱫᱚ ᱟᱫᱚ ᱪᱤᱠᱟᱹᱭᱮᱱᱟ? ᱤᱧᱟᱹᱜ ᱥᱟᱭᱟ ᱚᱱᱮ ᱚᱨ ᱚᱲᱮᱡ ᱠᱮᱫ ᱱᱚᱣᱟ᱾ ᱥᱟᱭᱟ ᱫᱚ ᱮᱜᱮᱨ ᱟᱠᱟᱫᱮᱭᱟ? ᱦᱮᱸ? ᱚᱱᱮ ᱚᱱᱠᱟ ᱜᱚᱜᱚ ᱦᱚᱲ ᱯᱮ ᱡᱷᱚᱜᱽᱲᱟᱜᱼᱟ᱾ ᱡᱷᱚᱜᱽᱲᱟ ᱮᱴᱟᱜ ᱨᱮ, ᱡᱷᱚᱜᱽᱲᱟ ᱫᱚ ᱵᱚᱞᱮ ᱟᱢᱮᱢ ᱛᱟᱣᱟᱣ ᱠᱟᱱᱟ ᱦᱩᱲᱩ ᱜᱮᱫ ᱛᱮ᱾ ᱟᱫᱚ ᱦᱟᱯᱮ, ᱦᱟᱯᱮ᱾ ᱟᱪᱪᱷᱟ, ᱥᱟᱭᱟ ᱫᱟᱢᱚᱜ ᱠᱟᱱᱟ, ᱵᱟᱲᱟᱭ ᱜᱮᱭᱟᱢ ᱥᱟᱭᱟ ᱛᱤᱱᱟᱹᱜ ᱫᱟᱢᱚᱜ ᱠᱟᱱᱟ? 140 ᱴᱟᱠᱟ, ᱴᱷᱤᱠ ᱜᱮᱭᱟ, ᱦᱟᱯᱮ᱾ ᱚᱠᱟᱨᱤᱧ ᱧᱟᱢᱟ ᱤᱧ ᱫᱚ? ᱤᱧ ᱦᱟᱸᱜ ᱤᱧ ᱮᱢᱚᱜᱼᱟ, ᱦᱟᱯᱮ ᱟᱸᱡᱚᱢ ᱢᱮ᱾ ᱟᱢᱟᱜ ᱡᱷᱚᱜᱽᱲᱟ ᱫᱚ ᱤᱫᱽᱨᱤ ᱫᱚ ᱦᱩᱲᱩ ᱜᱮᱫ ᱵᱟᱭ ᱪᱟᱞᱟᱣ ᱞᱮᱱᱟ, ᱚᱱᱟ ᱨᱮᱱᱟᱜ ᱤᱫᱽᱨᱤ᱾ ᱢᱮᱱᱠᱷᱟᱱ ᱚᱠᱟᱨᱮᱢ ᱡᱷᱟᱲᱟᱣ ᱠᱮᱫᱟ? ᱩᱱᱤ ᱢᱳᱵᱟᱭᱤᱞᱮ ᱧᱮᱞᱮᱫ ᱠᱟᱱᱛᱮ, ᱯᱷᱤᱞᱢ ᱠᱚ ᱧᱮᱞᱮᱫ ᱠᱟᱱᱛᱮ ᱴᱷᱮᱞᱟᱣ ᱧᱩᱨᱦᱟᱹ ᱠᱮᱫᱮᱭᱟ᱾ ᱴᱷᱮᱞᱟᱣ ᱧᱩᱨᱦᱟᱹ ᱠᱮᱫᱮᱭᱟ᱾ ᱟᱨᱦᱚᱸ ᱡᱚᱜ ᱜᱤᱰᱤ᱾ ᱟᱨᱦᱚᱸ ᱚᱱᱟ ᱡᱚᱜ ᱜᱤᱰᱤ᱾ ᱡᱚᱜ ᱜᱤᱰᱤ, ᱵᱟᱭ ᱡᱚᱜ ᱜᱤᱰᱤ ᱞᱮᱫ ᱛᱮ ᱚᱱᱟ ᱛᱮᱢ ᱤᱫᱽᱨᱤᱭᱮᱱᱟ᱾ ᱟᱫᱚ ᱡᱷᱚᱜᱽᱲᱟ ᱤᱱᱟᱹᱜᱮ ᱢᱚᱡᱽ ᱛᱮ ᱵᱟᱢ ᱢᱮᱛᱟᱭᱟ, ᱦᱮᱸᱫᱟ ᱦᱚᱯᱚᱱ ᱛᱤ, ᱦᱮᱸᱫᱟ ᱦᱚᱯᱚᱱ ᱛᱤ᱾ ᱤᱫᱽᱨᱤ ᱠᱟᱹᱱᱟᱹᱧ ᱮᱱᱛᱮ, ᱫᱟᱠᱟ ᱠᱚ ᱨᱮᱸᱜᱮᱡ ᱠᱟᱹᱫᱤᱧᱟ, ᱵᱟᱯᱮ ᱤᱫᱤᱭᱟᱹᱧ ᱠᱟᱱᱟ ᱚᱠᱚᱭᱴᱟᱜ ᱜᱮ᱾ ᱵᱟᱛᱞᱟᱣ ᱦᱩᱭᱩᱜᱼᱟ᱾ ᱟᱪᱪᱷᱟ, ᱤᱫᱽᱨᱤ ᱠᱟᱱᱟᱢ, ᱟᱫᱚ ᱪᱮᱫᱟᱜ ᱰᱟᱭᱨᱮᱠᱴ ᱦᱟᱛᱮᱢ ᱞᱟᱜᱟᱣᱟ? ᱚᱱᱟ ᱫᱚ ᱟᱢᱟᱜ ᱦᱚᱸ ᱜᱟᱹᱞᱛᱤ ᱠᱟᱱ ᱜᱮᱭᱟ᱾ ᱠᱟᱹᱢᱤ ᱫᱚᱢ ᱠᱟᱹᱢᱤ ᱡᱟᱹᱥᱛᱤ ᱠᱮᱫ ᱜᱮᱭᱟ, ᱚᱱᱟ ᱫᱚᱧ ᱥᱟᱨᱦᱟᱣ ᱢᱮ ᱠᱟᱱᱟ᱾ ᱟᱢ ᱢᱚᱛᱚ ᱛᱮᱢ ᱠᱟᱹᱢᱤ ᱠᱟᱱᱟ, ᱥᱮᱛᱟᱜ ᱠᱷᱚᱡ ᱟᱢ ᱢᱚᱛᱚ ᱛᱮᱢ ᱠᱟᱹᱢᱤ ᱠᱟᱱᱟ᱾ ᱮᱠ ᱫᱚ ᱨᱟᱜ ᱵᱷᱟᱜᱟᱣ ᱞᱮᱱ ᱢᱮ, ᱛᱟᱭᱚᱢ ᱛᱮᱧ ᱨᱚᱲᱟ, ᱟᱨ ᱵᱟᱝᱠᱷᱟᱡ ᱛᱷᱤᱨ ᱞᱮᱱ ᱢᱮ, ᱟᱫᱚᱧ ᱨᱚᱲᱟ᱾ ᱨᱚᱲ ᱟᱨ ᱨᱟᱜ ᱫᱚ ᱵᱟᱝ ᱡᱩᱨᱤᱜᱼᱟ, ᱢᱟ ᱛᱷᱤᱨ ᱞᱮᱱ ᱢᱮ᱾ ᱟᱪᱪᱷᱟ, ᱟᱢ ᱜᱤᱧ ᱡᱤᱛᱟᱹᱣᱮᱫ ᱢᱮᱭᱟ ᱱᱟᱦᱟᱜ, ᱡᱤᱛᱟᱹᱣᱮᱫ ᱢᱮᱭᱟ᱾ ᱤᱧ ᱫᱚ ᱤᱭᱟᱹ ᱵᱟᱹᱫᱤ ᱠᱷᱟᱱ ᱫᱚ ᱢᱳᱵᱟᱭᱤᱞ ᱠᱚᱫᱚ ᱵᱟᱹᱧ ᱨᱟᱹᱯᱩᱫ ᱟᱠᱟᱫ ᱛᱟᱭᱟ, ᱵᱩᱡᱽ ᱠᱮᱫᱟᱢ? ᱢᱮᱱᱠᱷᱟᱱ ᱟᱢᱟᱜ ᱥᱟᱭᱟ ᱫᱚ ᱚᱲᱮᱡ ᱠᱮᱫᱟ᱾ ᱵᱟᱹᱧ ᱨᱟᱹᱯᱩᱫ ᱟᱠᱟᱫᱮᱭᱟ ᱤᱧ ᱫᱚ᱾ ᱪᱮᱫᱟᱜ ᱥᱟᱭᱟ ᱫᱚ ᱚᱲᱮᱡ ᱠᱮᱫ ᱛᱤᱧᱟ? 140 ᱴᱟᱠᱟ ᱠᱟᱱᱟ, ᱱᱚᱜᱼᱚᱭ ᱠᱤᱨᱤᱧ ᱟᱹᱢᱟᱹᱧ ᱱᱟᱦᱟᱜ᱾ ᱚᱠᱟᱨᱤᱧ ᱧᱟᱢᱟ ᱚᱱᱟ ᱦᱚᱸ? ᱵᱟᱡᱟᱨ ᱠᱷᱚᱱ ᱠᱤᱨᱤᱧ ᱟᱹᱜᱩᱭᱟ, ᱵᱩᱡᱷᱟᱹᱣ ᱵᱟᱭ ᱵᱩᱡᱷᱟᱹᱣ᱾ ᱯᱚᱭᱥᱟ ᱚᱠᱟᱨᱤᱧ ᱧᱟᱢᱟ? ᱤᱧ ᱧᱟᱢᱟ, ᱤᱧ ᱮᱢᱟ᱾ ᱚᱠᱟᱨᱮᱢ ᱧᱟᱢᱟ? ᱚᱱᱟ ᱢᱟᱭᱟ ᱭᱳᱡᱚᱱᱟ ᱦᱮᱡ ᱠᱟᱱ ᱛᱟᱢ, 1000 ᱠᱩᱞ ᱠᱟᱜ ᱢᱮ, ᱚᱱᱟ ᱩᱰᱩᱠ ᱛᱟᱞᱟᱝ ᱢᱮ᱾ ᱤᱧ ᱫᱚ ᱚᱱᱟ ᱫᱚ ᱮᱢ ᱦᱚᱸ ᱵᱟᱹᱧ ᱮᱢᱟᱢᱟ, ᱵᱩᱡᱽ ᱠᱮᱫᱟᱢ? ᱵᱟᱢ ᱮᱢᱚᱜᱼᱟ? ᱟᱢ ᱞᱟᱹᱜᱤᱫ ᱫᱚ ᱛᱷᱚᱲᱮ ᱠᱩᱞ ᱠᱟᱜ ᱥᱮ ᱪᱮᱫ? ᱟᱢ ᱞᱟᱹᱜᱤᱫ ᱪᱮᱫ ᱠᱩᱞ ᱠᱟᱜ? ᱦᱮᱸ? ᱤᱧ ᱫᱚ ᱟᱢ ᱨᱮᱱ ᱦᱚᱲ ᱠᱟᱹᱱᱟᱹᱧ, ᱡᱟᱦᱟᱸ ᱞᱮᱠᱟ ᱛᱮᱜᱮ ᱠᱤᱨᱤᱧ ᱢᱮ᱾ ᱤᱧ ᱫᱚ ᱤᱧᱟᱹᱜ ᱯᱚᱭᱥᱟ ᱫᱚ ᱮᱢ ᱵᱟᱹᱧ ᱮᱢᱚᱜᱼᱟ᱾ ᱡᱟᱦᱟᱸ ᱞᱮᱠᱟ ᱛᱮᱜᱮᱧ ᱠᱤᱨᱤᱧ ᱟᱢᱟ, ᱫᱮᱞᱟ ᱚᱱᱟ ᱟᱢ ᱴᱷᱮᱯᱟᱭ ᱛᱟᱞᱟᱝ ᱢᱮ, ᱚᱸᱰᱮ ᱩᱰᱩᱠ ᱟᱞᱟᱝ 1000 ᱟᱨ 100᱾ ᱤᱧ ᱫᱚ ᱵᱟᱹᱧ ᱴᱷᱮᱯᱟᱭᱟ, ᱵᱩᱡᱽ ᱠᱮᱫᱟᱢ? ᱤᱧ ᱴᱷᱮᱯᱟ ᱛᱮ ᱵᱟᱢ ᱩᱰᱩᱠᱚᱜᱼᱟ᱾ ᱚᱱᱟ ᱢᱟᱭᱟ ᱭᱳᱡᱚᱱᱟ ᱯᱚᱭᱥᱟ ᱟᱢᱟᱜ ᱨᱮ ᱠᱷᱟᱛᱟ ᱨᱮ ᱦᱮᱡ ᱟᱠᱟᱱᱟ, ᱚᱱᱟ ᱫᱚ ᱟᱢ ᱜᱮᱢ ᱴᱷᱮᱯᱟᱭᱟ ᱛᱚᱵᱮ ᱩᱰᱩᱠᱚᱜᱼᱟ᱾ ᱵᱟᱹᱧ ᱴᱷᱮᱯᱟᱭᱟ, ᱤᱧ ᱚᱱᱟ ᱛᱮᱫᱚ ᱥᱟᱭᱟᱢ ᱠᱤᱨᱤᱧ ᱞᱟᱹᱜᱤᱫ᱾ ᱟᱫᱚ ᱵᱟᱠᱷᱟᱡ ᱫᱚ ᱚᱠᱟᱴᱟᱜ ᱛᱮ? ᱵᱟᱝ ᱦᱩᱭᱩᱜᱼᱟ, ᱵᱟᱝ ᱦᱩᱭᱩᱜᱼᱟ, ᱵᱟᱝ ᱦᱩᱭᱩᱜᱼᱟ᱾ ᱛᱚᱵᱮ ᱠᱚᱞᱯᱚᱱᱟ ᱥᱚᱨᱮᱱ ᱫᱚ ᱚᱱᱟ ᱤᱭᱟᱹ ᱥᱟᱭᱟ ᱠᱤᱨᱤᱧ ᱞᱟᱹᱜᱤᱫ ᱫᱚ ᱵᱟᱭ ᱮᱢ ᱠᱟᱱᱟ, ᱚᱱᱟ ᱫᱚ ᱟᱢ ᱯᱟᱨᱥᱚᱱᱟᱞ ᱞᱟᱹᱜᱤᱫ᱾ ᱩᱱᱤ ᱫᱚ ᱚᱱᱟ ᱠᱚ ᱞᱟᱹᱜᱤᱫ ᱫᱚ ᱵᱟᱭ ᱮᱢᱚᱜ ᱠᱟᱱᱟ, ᱵᱩᱡᱷᱟᱹᱣ? ᱵᱩᱡᱷᱟᱹᱣ ᱠᱤᱫᱟᱹᱧ, ᱵᱩᱡᱷᱟᱹᱣ᱾ ᱚᱱᱟ ᱞᱟᱹᱜᱤᱫ ᱫᱚ ᱵᱟᱭ ᱮᱢᱚᱜ ᱠᱟᱱᱟ, ᱥᱟᱭᱟ ᱠᱤᱨᱤᱧ ᱞᱟᱹᱜᱤᱫ, ᱱᱚᱣᱟ ᱚᱲᱮᱡ ᱥᱟᱭᱟ ᱠᱤᱨᱤᱧ ᱞᱟᱹᱜᱤᱫ᱾ ᱞᱟᱹᱜᱤᱫ ᱵᱟᱭ ᱮᱢᱚᱜ ᱠᱟᱱᱟ, ᱟᱢ ᱞᱟᱹᱜᱤᱫ ᱫᱚ ᱵᱟᱭ ᱮᱢᱚᱜ ᱠᱟᱱᱟ᱾ ᱦᱮᱸ, ᱢᱟ, ᱟᱪᱪᱷᱟ, ᱵᱩᱡᱷᱟᱹᱣ ᱠᱤᱫᱟᱹᱧ, ᱵᱩᱡᱷᱟᱹᱣ ᱠᱤᱫᱟᱹᱧ᱾ ᱟᱢᱮᱢ ᱵᱩᱡᱷᱟᱹᱣ ᱠᱮᱫ ᱜᱮᱭᱟ? ᱤᱧ ᱵᱩᱡᱷᱟᱹᱣ ᱠᱮᱫᱟ᱾ ᱤᱧ ᱫᱚ ᱟᱪᱪᱷᱟ, ᱢᱟᱥᱮ, ᱢᱟᱥᱮ, ᱱᱚᱣᱟ ᱠᱟᱹᱢᱤ ᱫᱤᱱ ᱨᱮ᱾ ᱠᱟᱹᱢᱤ ᱫᱤᱱ ᱨᱮ ᱥᱟᱭᱟ ᱚᱲᱮᱡ ᱛᱮ ᱨᱟᱜ ᱫᱟᱭᱟ᱾ ᱯᱟᱞᱟᱴ ᱵᱟᱲᱟ ᱦᱩᱭᱩᱜ ᱠᱟᱱ ᱛᱤᱧ ᱛᱟᱦᱮᱱᱟ, ᱱᱚᱣᱟ ᱦᱩᱲᱩ ᱜᱮᱫ ᱫᱤᱱ ᱨᱮ᱾ ᱴᱷᱤᱠ ᱜᱮᱭᱟ, ᱠᱤᱨᱤᱧ ᱟᱹᱜᱩ ᱢᱟ᱾ ᱟᱞᱚᱢ ᱨᱟᱜᱟ᱾ ᱫᱮᱞᱟ, ᱫᱮᱞᱟ, ᱫᱮᱞᱟ᱾ ᱟᱞᱚᱯᱮ ᱡᱷᱚᱜᱽᱲᱟᱜᱼᱟ, ᱧᱟᱛᱭᱟ ᱮᱨᱟ᱾ ᱦᱮᱸ, ᱪᱤᱠᱟᱹᱜ ᱠᱟᱱᱟ ᱵᱮᱱ ᱵᱚᱞᱮ, ᱦᱮᱸ? ᱪᱤᱠᱟᱹᱜ ᱠᱟᱱᱟ ᱵᱮᱱ? ᱦᱚᱲ ᱫᱚ ᱦᱩᱲᱩ ᱠᱚ ᱜᱮᱫ ᱠᱟᱱᱟ, ᱟᱢ ᱦᱚᱸᱢ ᱜᱮᱫ ᱠᱟᱱ ᱛᱟᱦᱮᱱᱟ, ᱪᱮᱫ ᱟᱫᱚ ᱚᱲᱟᱜ ᱛᱮᱢ ᱫᱟᱹᱲ ᱟᱹᱜᱩ ᱠᱮᱫᱟ, ᱱᱚᱰᱮ ᱱᱩᱭ ᱫᱚᱢ ᱫᱷᱟᱠᱟ ᱢᱚᱠᱟᱭᱮ ᱠᱟᱱᱟ? ᱧᱮᱞᱮ ᱵᱮᱱ ᱥᱮ ᱜᱚ ᱢᱟᱨᱟᱝ, ᱪᱮᱫ ᱞᱮᱠᱟ ᱫᱤᱫᱤ ᱫᱚ ᱴᱷᱮᱞᱟᱣ ᱵᱟᱲᱟᱭᱮᱫ ᱞᱤᱧᱟ᱾ ᱪᱤᱠᱟᱹ ᱞᱮᱠᱟ ᱵᱮᱱ ᱴᱷᱮᱞᱟᱣ ᱤᱫᱤ ᱠᱟᱱᱟ ᱮᱱᱛᱮ? ᱵᱟᱹᱧ ᱴᱷᱮᱞᱟᱣ ᱵᱟᱲᱟᱭᱮᱭᱟ᱾ ᱪᱮᱫ ᱞᱮᱠᱟ ᱵᱟᱹᱧ ᱴᱷᱮᱞᱟᱣᱮᱭᱟ? ᱠᱷᱮᱛ ᱠᱷᱚᱱ ᱦᱮᱡ ᱠᱟᱛᱮ ᱟᱡ ᱜᱮ ᱪᱮᱫ ᱞᱮᱠᱟ ᱡᱷᱚᱜᱽᱲᱟᱭᱮᱫ ᱞᱤᱧᱟᱹ᱾ ᱟᱹᱞᱤᱧ ᱫᱚᱞᱤᱧ ᱫᱩᱲᱩᱵ ᱛᱷᱤᱨ ᱠᱟᱱ ᱛᱟᱦᱮᱱᱟ᱾ ᱜᱟᱹᱪᱷᱤ ᱠᱷᱚᱱ ᱦᱚᱸ ᱴᱷᱮᱞᱟᱣ ᱧᱩᱨᱩ ᱠᱟᱜ ᱞᱤᱧᱟᱹ᱾ ᱪᱮᱫᱟᱜ ᱫᱚ ᱚᱱᱠᱟ ᱫᱚᱢ ᱠᱟᱹᱢᱤ ᱠᱟᱱᱟ? ᱪᱮᱫ ᱞᱮᱠᱟᱭ ᱠᱟᱹᱢᱤ ᱠᱟᱱᱟ? ᱴᱷᱮᱞᱟᱣ ᱧᱩᱨ ᱠᱟᱜ ᱞᱤᱧᱟ᱾ ᱪᱮᱫ ᱞᱮᱠᱟᱭ ᱠᱟᱹᱢᱤ ᱠᱟᱱᱟ? ᱢᱮᱱᱫᱟ ᱢᱟᱹᱪᱤ ᱠᱷᱚᱱ ᱴᱷᱮᱞᱟᱣ ᱧᱩᱨᱦᱟᱹ ᱠᱮᱫᱮᱭᱟ᱾ ᱪᱮᱫᱟᱜ ᱵᱟᱹᱧ ᱴᱷᱮᱞᱟᱣ ᱧᱩᱨᱦᱟᱹᱭᱟ? ᱚᱱᱟ ᱠᱩᱞᱤᱭᱮᱢ᱾ ᱟᱨ ᱱᱚᱰᱮ ᱦᱚᱸᱢ ᱴᱷᱮᱞᱟᱣ ᱚᱵᱚᱨ ᱠᱟᱫᱮᱭᱟ᱾ ᱪᱮᱫᱟᱜ ᱵᱟᱹᱧ ᱚᱵᱚᱨᱮᱭᱟ? ᱠᱩᱞᱤᱭᱮᱢ᱾ ᱚᱱᱮ ᱱᱤᱛᱚᱜ ᱧᱮᱞ ᱫᱟ ᱥᱮ ᱵᱟᱝ? ᱰᱷᱮᱲᱮ ᱰᱷᱮᱲᱮ᱾ ᱟᱫᱚ ᱰᱷᱮᱲᱮ ᱰᱷᱮᱲᱮ, ᱟᱫᱚ ᱰᱷᱮᱲᱮ ᱰᱷᱮᱲᱮ, ᱱᱚᱣᱟ ᱰᱷᱮᱲᱮ ᱰᱷᱮᱲᱮ ᱨᱮᱜᱮ ᱟᱢ ᱫᱚᱢ ᱴᱷᱮᱞᱟᱣ ᱚᱵᱚᱨ ᱫᱮ ᱠᱟᱱᱟ᱾ ᱵᱟᱹᱧ ᱴᱷᱮᱞᱟᱣ ᱚᱵᱚᱨᱮᱭᱟ᱾ ᱤᱧ ᱫᱚ ᱮᱱᱟᱱ ᱥᱮᱛᱟᱜ ᱧᱤᱫᱟᱹ ᱠᱷᱚᱱ ᱠᱟᱹᱢᱤ ᱜᱚᱡᱚᱜ ᱠᱟᱱᱟ᱾ ᱦᱮᱸ? ᱢᱤᱫ ᱠᱷᱮᱛ ᱦᱩᱲᱩᱧ ᱜᱮᱫ ᱪᱟᱵᱟ ᱠᱮᱫᱟ᱾ ᱚᱠᱚᱭ ᱫᱟᱜ ᱵᱟᱝ ᱫᱚᱢᱮ ᱤᱫᱤᱭᱟᱹᱧ ᱠᱟᱱᱟ, ᱵᱟᱝ ᱫᱚ ᱫᱟᱠᱟ ᱯᱮ ᱤᱫᱤᱭᱟᱹᱧ ᱠᱟᱱᱟ᱾ ᱟᱢ ᱦᱚᱸ ᱚᱠᱟᱛᱮᱢ ᱪᱟᱞᱟᱣ ᱞᱮᱱᱟ? ᱟᱢ ᱦᱚᱸ ᱚᱠᱟᱛᱮᱢ ᱪᱟᱞᱟᱣ ᱞᱮᱱᱟ? ᱪᱮᱫ ᱪᱚ ᱵᱟᱵᱮᱱ ᱤᱫᱤ ᱦᱚᱪᱚ ᱠᱟᱫᱤᱧ᱾ ᱟᱹᱞᱤᱧ ᱦᱮᱡ ᱠᱟᱛᱮ ᱡᱷᱚᱜᱽᱲᱟᱭᱮᱫ ᱞᱤᱧᱟᱹ ᱜᱟᱹᱲᱤ᱾ ᱟᱨ ᱚᱲᱟᱜ ᱨᱮᱦᱚᱸ ᱱᱚᱜᱼᱚᱭ ᱠᱟᱹᱢᱤ, ᱱᱚᱜᱼᱚᱭ ᱧᱮᱞ ᱢᱮ᱾ ᱟᱹᱞᱤᱧ ᱫᱚ ᱵᱟᱵᱮᱱ, ᱟᱹᱞᱤᱧ ᱫᱚᱞᱤᱧ ᱪᱟᱞᱟᱜ ᱠᱟᱱᱟ᱾ ᱮᱠᱟᱞ ᱛᱮᱜᱮ ᱵᱟᱝ ᱴᱷᱤᱠᱟ᱾ ᱵᱟᱹᱧ ᱴᱷᱤᱠᱟ᱾ ᱪᱮᱫᱟᱜ ᱮᱢ ᱱᱚᱝᱠᱟᱭᱮᱫᱮ ᱠᱟᱱᱟ? ᱟᱡ ᱛᱮᱜᱮ ᱠᱟᱹᱢᱤ ᱠᱟᱱᱟ, ᱵᱟᱹᱧ ᱴᱷᱤᱠ ᱛᱮᱜᱮ᱾ ᱱᱚᱜᱼᱚ ᱱᱚᱝᱠᱟᱢ ᱨᱚᱲᱟ᱾ ᱱᱤᱛᱚᱜ ᱧᱟᱛᱟᱢ ᱮᱨᱟ ᱴᱷᱮᱱ ᱡᱷᱚᱜᱽᱲᱟᱭᱟ, ᱱᱤᱛᱚᱜ ᱤᱧ ᱴᱷᱮᱱ ᱡᱷᱚᱜᱽᱲᱟ᱾ ᱟᱢ ᱫᱚ ᱚᱠᱟᱛᱮᱢ ᱪᱟᱞᱟᱣ ᱞᱮᱱᱟ ᱟᱢ? ᱚᱱᱟ ᱨᱮᱱᱟᱜ ᱦᱚᱸ ᱨᱤᱯᱳᱨᱴ ᱮᱢᱚᱜ ᱦᱩᱭᱩᱜᱼᱟ, ᱚᱠᱟᱛᱮᱧ ᱪᱟᱞᱟᱣ ᱞᱮᱱᱟ? ᱱᱤᱛᱚᱜ ᱛᱤᱱᱟᱹᱜ ᱵᱮᱞᱟᱜ ᱠᱟᱱᱟ? ᱚᱱᱟ ᱨᱮᱱᱟᱜ ᱦᱚᱸ ᱨᱤᱯᱳᱨᱴ ᱮᱢᱚᱜ ᱦᱩᱭᱩᱜ ᱛᱤᱧᱟᱹ᱾ ᱱᱤᱛᱚᱜ ᱚᱠᱟᱛᱮᱢ ᱪᱟᱞᱟᱣ ᱞᱮᱱᱟ? ᱱᱚᱰᱮ ᱠᱟᱹᱢᱤ ᱵᱟᱨ ᱵᱟᱨᱟᱜ ᱠᱟᱱᱟ᱾ ᱪᱮᱫ ᱞᱮᱠᱟᱱ ᱟᱭᱳ ᱦᱚᱲ ᱭᱟ? ᱡᱚᱛᱚ ᱨᱮᱱᱟᱜ ᱨᱤᱯᱳᱨᱴ ᱮᱢ ᱢᱮ, ᱚᱠᱟᱛᱮᱧ ᱪᱟᱞᱟᱣ ᱞᱮᱱᱟ ᱟᱨ ᱛᱤᱱᱟᱹᱜ ᱵᱮᱞᱟᱜ ᱠᱟᱱᱟ᱾ ᱟᱯᱮ ᱫᱚᱯᱮ ᱡᱚᱛᱚ ᱦᱚᱲ ᱯᱮ ᱚᱱᱠᱟᱱ ᱜᱮᱭᱟ᱾ ᱟᱵᱚ ᱚᱲᱟᱜ ᱜᱷᱟᱹᱲᱤ ᱧᱮᱞ ᱦᱩᱭᱩᱜᱼᱟ, ᱛᱤᱱᱟᱹᱜ ᱵᱮᱞᱟᱜ ᱠᱟᱱᱟ, ᱛᱚᱵᱮ ᱛᱚ ᱨᱤᱯᱳᱨᱴ ᱤᱧ ᱮᱢᱟ᱾ ᱟᱨ ᱚᱠᱟᱛᱮᱧ ᱪᱟᱞᱟᱣ ᱞᱮᱱᱟ, ᱚᱱᱟ ᱫᱚ ᱪᱮᱫ ᱚᱸᱰᱮ ᱧᱮᱞ ᱢᱮ᱾ ᱩᱱᱠᱩ ᱚᱱᱟ ᱴᱨᱟᱠᱴᱚᱨ ᱦᱩᱲᱩ ᱠᱚ ᱞᱟᱫᱮ ᱠᱟᱜ ᱛᱟᱦᱮᱱᱟ, ᱚᱱᱟ ᱯᱷᱟᱥᱟᱣ ᱞᱮᱱᱟ, ᱵᱟᱝ ᱨᱟᱠᱟᱵᱚᱜ ᱠᱟᱱᱟ, ᱴᱷᱮᱞᱟᱣ ᱜᱚᱲᱚᱣᱟᱜ ᱠᱚ᱾ ᱟᱫᱚ ᱦᱟᱺᱰᱤ ᱧᱩᱭ ᱞᱟᱹᱜᱤᱫ ᱠᱚ ᱮᱢᱟᱜ ᱞᱮ ᱛᱟᱦᱮᱸ ᱠᱟᱱᱟ, ᱚᱸᱰᱮᱧ ᱪᱟᱞᱟᱣ ᱞᱮᱱᱟ᱾ ᱟᱨ ᱱᱤᱛᱮᱢ ᱢᱮᱱᱫᱟ ᱛᱤᱱᱟᱹᱜ ᱵᱮᱞᱟᱜ ᱠᱟᱱᱟ? ᱵᱮᱞᱟ ᱫᱚ ᱛᱤᱱᱟᱹᱜ ᱵᱮᱞᱟᱜ ᱠᱟᱱᱟ? ᱢᱟᱨᱟᱝ ᱠᱟᱹᱢᱤ ᱫᱚ ᱦᱩᱭᱱᱟ᱾ ᱢᱟᱨᱟᱝ ᱠᱟᱹᱢᱤ ᱵᱟᱝ ᱩᱰᱩᱠᱚᱜ ᱠᱟᱱᱟ, ᱴᱨᱟᱠᱴᱚᱨ ᱯᱷᱟᱥᱟᱣ ᱠᱟᱱᱟ᱾ ᱟᱫᱚ ᱪᱮᱠᱟ ᱟᱢ ᱫᱚᱢ ᱞᱩᱜᱩ ᱩᱰᱩᱠ ᱠᱮᱫᱟ? ᱟᱫᱚ ᱢᱚᱡᱽ ᱛᱮ ᱟᱸᱡᱚᱢ ᱢᱮ, ᱱᱚᱜᱼᱚ ᱱᱚᱝᱠᱟᱢ ᱜᱟᱞᱢᱟᱨᱟᱣ, ᱞᱩᱴᱤ ᱦᱚᱸ ᱮᱠᱟᱞ ᱛᱷᱟᱨ ᱛᱷᱟᱨᱟᱜ ᱠᱟᱱ ᱛᱟᱢᱟ᱾ ᱱᱚᱜᱼᱚ ᱱᱚᱝᱠᱟᱢ ᱜᱟᱞᱢᱟᱨᱟᱣ, ᱩᱱᱤ ᱢᱟᱢ ᱫᱷᱟᱠᱟ ᱢᱚᱠᱟ ᱠᱮᱫᱮ ᱜᱮ, ᱴᱷᱮᱞᱟᱣ ᱠᱩᱲᱪᱩᱢ ᱠᱮᱫᱮᱭᱟ᱾ ᱟᱫᱚ ᱵᱤ ᱦᱮᱡ ᱮᱱᱟ ᱚᱱᱟ ᱦᱟᱺᱰᱤ ᱧᱩ ᱛᱮ? ᱚᱱᱟ ᱦᱚᱸ ᱨᱤᱯᱳᱨᱴ ᱮᱢᱚᱜ ᱦᱩᱭᱩᱜᱼᱟ, ᱵᱚᱞᱮᱧ ᱵᱤ ᱠᱟᱱᱟ ᱥᱮ ᱵᱟᱹᱧ ᱵᱤ ᱠᱟᱱᱟ᱾ ᱥᱮ ᱫᱟᱠᱟ ᱫᱚ ᱵᱟᱢ ᱡᱚᱢᱟ? ᱚᱱᱟ ᱦᱚᱸᱭ ᱠᱩᱞᱤᱭᱤᱧᱟ, ᱫᱟᱠᱟ ᱫᱚᱢ ᱡᱚᱢᱟ ᱥᱮ ᱵᱟᱝ? ᱟᱪᱪᱷᱟ, ᱡᱚᱛᱚᱧ ᱞᱟᱹᱭᱟᱢᱟ᱾ ᱵᱤ ᱫᱚ ᱵᱟᱹᱧ ᱵᱤ ᱞᱮᱱᱟ, ᱵᱚᱞᱮ ᱠᱚᱢ ᱧᱚᱜ ᱜᱮ, ᱵᱚᱞᱮ ᱚᱱᱟ ᱴᱩᱠᱩᱡ ᱦᱟᱺᱰᱤ ᱞᱮ ᱧᱩ ᱠᱮᱫᱟ, ᱟᱫᱚ ᱛᱷᱚᱲᱟ ᱜᱟᱱᱤᱧ ᱵᱤ ᱠᱟᱱᱟ, ᱯᱩᱨᱟᱹ ᱫᱚ ᱵᱟᱝ᱾ ᱟᱨ ᱫᱟᱠᱟᱧ ᱡᱚᱢᱟ ᱥᱮ ᱵᱟᱝ, ᱚᱱᱟᱢ ᱠᱩᱞᱤ ᱠᱤᱫᱤᱧᱟ, ᱟᱫᱚ ᱫᱟᱠᱟ ᱦᱚᱸᱧ ᱡᱚᱢ ᱜᱮᱭᱟ᱾ ᱢᱟ, ᱡᱚᱛᱚ ᱨᱮᱱᱟᱜ ᱨᱤᱯᱳᱨᱴ ᱤᱧ ᱞᱟᱹᱭᱟᱢ ᱠᱟᱱᱟ᱾ ᱟᱨ ᱯᱟᱥᱮ ᱱᱤᱛ ᱫᱚ ᱯᱟᱥᱮ ᱫᱟᱠᱟ ᱫᱚᱢ ᱡᱚᱢᱟ? 1 ᱵᱟᱡᱮ ᱜᱟᱱ᱾ ᱵᱤ ᱦᱮᱡ ᱮᱱᱟ ᱟᱢ ᱫᱚ᱾ ᱫᱟᱠᱟ ᱫᱚ ᱟᱞᱚᱢ ᱡᱚᱢᱟ᱾ ᱵᱤ ᱦᱮᱡ ᱱᱟᱹᱧ? ᱵᱤ ᱦᱮᱡ ᱮᱱᱟ᱾ ᱚᱛᱮ ᱚᱛᱷᱚᱪᱚ ᱛᱚᱵᱮᱢ ᱵᱟᱲᱟᱭ ᱜᱮᱭᱟ, ᱟᱫᱚ ᱪᱮᱫᱟᱜ ᱮᱢ ᱠᱩᱞᱤᱭᱮᱫᱤᱧᱟ ᱵᱚᱞᱮ ᱵᱤ ᱠᱟᱱᱟᱢ ᱥᱮ ᱵᱟᱝ? ᱚᱛᱷᱚᱪᱚᱢ ᱵᱟᱲᱟᱭ ᱜᱮ ᱵᱤ ᱦᱮᱡ ᱮᱱᱟᱹᱧ᱾ ᱛᱤᱦᱤᱧ ᱫᱟᱠᱟ ᱟᱞᱚᱢ ᱡᱚᱢᱟ, ᱫᱤᱱ ᱢᱟᱱ᱾ ᱫᱤᱱ ᱢᱟᱱ? ᱛᱚᱵᱮ᱾ ᱟᱨ ᱜᱟᱯᱟ ᱥᱮᱛᱟᱜ? ᱟᱞᱚᱢ ᱡᱚᱢᱟ᱾ ᱟᱢ ᱚᱱᱠᱟ ᱵᱟᱲᱟᱭ ᱠᱷᱟᱱ ᱫᱟᱠᱟ ᱜᱮ ᱟᱞᱚᱢ ᱡᱚᱢᱟ᱾ ᱪᱮᱫ ᱞᱮᱠᱟ ᱵᱟᱲᱟᱭ ᱠᱷᱟᱡ ᱤᱧ? ᱚᱠᱟ ᱥᱮᱱ ᱪᱟᱞᱟᱜ ᱠᱟᱱ? ᱟᱫᱚ ᱚᱱᱟ ᱱᱤᱛ ᱫᱚ ᱵᱟᱹᱧ ᱚᱱᱠᱟ ᱵᱟᱲᱟᱭᱟ, ᱴᱨᱟᱠᱴᱚᱨ ᱢᱟ ᱩᱰᱩᱠ ᱮᱱ᱾ ᱵᱟᱹᱧ ᱚᱱᱠᱟ ᱵᱟᱲᱟᱭᱟ, ᱵᱟᱹᱧ ᱪᱟᱞᱟᱜᱼᱟ᱾ ᱟᱨ ᱜᱟᱯᱟ ᱚᱠᱟ ᱥᱮᱱ ᱪᱟᱞᱟᱜᱼᱟ? ᱢᱮᱭᱟᱝ ᱚᱠᱟ ᱥᱮᱱ ᱪᱟᱞᱟᱜᱼᱟ? ᱟᱫᱚ ᱜᱟᱯᱟ ᱟᱨ ᱢᱮᱭᱟᱝ ᱫᱚ ᱴᱨᱟᱠᱴᱚᱨ ᱠᱷᱟᱹᱞᱤᱜᱼᱟ, ᱛᱚᱵᱮ ᱛᱚᱧ ᱪᱟᱞᱟᱜᱼᱟ᱾ ᱚᱠᱟ ᱥᱮᱫ ᱤᱧ ᱪᱟᱞᱟᱜᱼᱟ? ᱟᱞᱚᱢ ᱠᱟᱛᱷᱟ ᱢᱟ ᱮᱴᱟᱜ ᱥᱮᱫ, ᱟᱞᱚᱢ ᱵᱟᱜ ᱵᱷᱟᱝᱠᱩᱲ ᱵᱟᱲᱟᱭᱟ᱾ ᱵᱟᱜ ᱵᱷᱟᱝᱠᱩᱲ ᱫᱚ ᱵᱟᱝ ᱦᱩᱭᱩᱜᱼᱟ᱾ ᱚᱸᱰᱮ ᱠᱟᱹᱢᱤ ᱢᱟᱨ ᱢᱟᱨᱟᱜ ᱠᱟᱱᱟ᱾ ᱚᱠᱟ ᱴᱷᱮᱡ? ᱟᱡ ᱦᱚᱯᱚᱱ ᱠᱚ ᱧᱟᱛᱟᱧ ᱮᱨᱟ ᱦᱚᱸ ᱵᱟᱭ ᱠᱟᱹᱢᱤᱭᱟ᱾ ᱦᱮᱸ? ᱩᱱᱤ ᱟᱡ ᱦᱚᱯᱚᱱ ᱠᱚ ᱤᱱᱠᱟ ᱵᱟᱲᱟᱭᱟ ᱚᱲᱟᱜ ᱨᱮᱜᱮ᱾ ᱚᱲᱟᱜ ᱨᱮᱱᱟᱜ ᱡᱚᱜ ᱜᱤᱰᱤ ᱵᱟᱭ ᱧᱮᱞ ᱴᱷᱤᱠ ᱫᱟ᱾ ᱪᱮᱫᱟᱜ ᱤᱧ ᱚᱱᱠᱟᱭ ᱤᱫᱤ ᱠᱟᱱᱟ? ᱵᱟᱭ ᱧᱮᱞ ᱴᱷᱤᱠ ᱫᱟ? ᱟᱫᱚ ᱟᱢ ᱧᱮᱞ ᱴᱷᱤᱠ ᱫᱟ? ᱟᱫᱚ ᱟᱢ ᱧᱮᱞ ᱴᱷᱤᱠ ᱠᱟᱱ ᱠᱷᱟᱱ ᱟᱢ ᱠᱟᱹᱢᱤ ᱢᱮ᱾ ᱢᱮᱫ ᱞᱟᱝ ᱜᱷᱟᱥᱟᱣ ᱢᱮᱭᱟ ᱜᱩᱨᱤᱡ ᱛᱮ ᱱᱚᱜᱼᱚᱭ᱾ ᱜᱩᱨᱤᱡ ᱛᱮ? ᱱᱚᱜᱼᱚ ᱱᱚᱝᱠᱟ ᱛᱮ᱾ ᱜᱩᱨᱤᱡ ᱛᱮᱫᱚ ᱢᱮᱫ ᱫᱚ ᱵᱟᱠᱚ ᱜᱷᱟᱥᱟᱣᱟ ᱵᱚᱞᱮ, ᱢᱮᱱᱟᱠᱚ ᱵᱚᱞᱮ ᱥᱤᱛᱩᱝ ᱞᱟᱜᱟᱣ ᱞᱮᱠᱷᱟᱱ ᱵᱩᱠᱟᱹᱨ ᱠᱚ ᱞᱟᱜᱟᱣᱟ, ᱵᱩᱠᱟᱹᱨ ᱮ ᱞᱟᱜᱟᱣ ᱤᱧ ᱜᱩᱨᱤᱡ ᱫᱚ᱾ ᱤᱧ ᱫᱚ ᱚᱱᱟ ᱫᱚ ᱵᱟᱹᱧ ᱵᱟᱲᱟᱭᱟ᱾ ᱵᱟᱢ ᱵᱟᱲᱟᱭᱟ? ᱟᱫᱚ ᱚᱱᱮ ᱪᱮᱫ ᱤᱧ ᱞᱟᱹᱭᱟᱢ ᱠᱟᱱ ᱜᱮ᱾ ᱟᱨ ᱱᱮᱛᱟᱨ ᱫᱚ ᱱᱚᱣᱟ ᱫᱚ ᱪᱩᱨᱩᱡᱟᱠᱚ, ᱪᱩᱨᱩᱡᱟᱠᱚ ᱟᱨ ᱟᱹᱰᱤ ᱢᱚᱡᱽ ᱚᱱᱟ ᱫᱚ ᱜᱚᱭᱴᱷᱟ ᱟᱢ ᱜᱮᱢ ᱵᱟᱲᱟᱭᱟ, ᱤᱧ ᱫᱚ ᱵᱟᱹᱧ ᱵᱟᱲᱟᱭᱟ ᱚᱱᱟ ᱫᱚ᱾ ᱵᱷᱤᱛ ᱨᱮᱦᱚᱸ ᱠᱚ ᱛᱷᱟᱯᱲᱟᱭᱟ᱾ ᱟᱢ ᱞᱟᱹᱭ ᱵᱷᱚᱨᱥᱟ ᱜᱮ ᱚᱱᱟ ᱫᱚᱧ ᱵᱟᱲᱟᱭᱟ ᱵᱟᱝ? ᱚᱠᱚᱭ ᱛᱚᱵᱮ, ᱚᱠᱟᱨᱮᱢ ᱛᱷᱟᱯᱲᱟᱣ ᱠᱟᱫᱟ? ᱚᱱᱟ ᱫᱚ ᱜᱚᱜᱚ ᱦᱚᱲ ᱠᱚ ᱠᱟᱹᱢᱤᱭᱟ᱾ ᱦᱮᱸ᱾ ᱤᱧ ᱢᱚᱛᱚᱡ ᱜᱤᱭᱟᱹᱧ ᱜᱚᱜᱚ ᱦᱚᱲ? ᱤᱧ ᱨᱮᱱ ᱫᱚ ᱟᱢ ᱢᱚᱛᱚᱡ ᱜᱮᱭᱟ ᱮᱱᱛᱮ, ᱟᱨ ᱛᱤᱱᱟᱹᱜ ᱢᱮᱱᱟᱜ ᱠᱚᱛᱤᱧᱟ? ᱟᱨ ᱟᱡ ᱦᱚᱯᱚᱱ ᱠᱚ? ᱩᱱᱤ ᱢᱟ ᱟᱡ ᱦᱚᱯᱚᱱ ᱵᱟ ᱨᱮᱱ ᱠᱟᱱᱟᱭ᱾ ᱟᱫᱚ ᱠᱷᱟᱹᱴᱩᱣᱟᱹ ᱫᱚ ᱪᱤᱠᱟᱹᱭᱮᱱ ᱛᱟᱭᱟ? ᱞᱩ ᱡᱩᱫᱤ